ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱞᱚᱵᱚ ᱦᱟᱸᱥᱫᱟ ᱤᱫᱤ ᱠᱟᱛᱮᱫ ᱟᱹᱰᱤᱜᱟᱱ ᱠᱟᱛᱷᱟ ᱨᱚᱲ ᱦᱩᱭᱩᱜ ᱞᱟᱹᱜᱤᱫ ᱟᱢ, ᱟᱹᱰᱤᱜᱟᱱ ᱠᱟᱛᱷᱟ᱾ ᱪᱮᱫᱟᱜ ᱥᱮ ᱟᱯᱮ ᱡᱩᱫᱤ ᱱᱤᱛᱚᱜ ᱞᱚᱵᱚ ᱦᱟᱸᱥᱫᱟ ᱯᱮ ᱢᱟᱨᱟᱣ ᱜᱚᱫ ᱠᱟᱜᱼᱟ, ᱤᱭᱩᱴᱩᱵᱽ ᱨᱮᱯᱮ ᱥᱟᱨᱪᱟ, ᱛᱚᱵᱮ ᱫᱚ ᱟᱹᱰᱤᱜᱟᱱ ᱟᱹᱰᱤᱜᱟᱱ ᱵᱷᱤᱰᱤᱭᱳ ᱚᱰᱚᱠᱚᱜᱼᱟ᱾ ᱟᱡᱟᱜ ᱪᱮᱱᱮᱞ ᱨᱮᱱᱟᱜ ᱵᱷᱤᱰᱤᱭᱳ ᱫᱚ ᱵᱟᱨᱭᱟ ᱯᱮᱭᱟ ᱜᱮ ᱚᱰᱚᱠᱚᱜᱼᱟ, ᱵᱟᱹᱲᱛᱤ ᱫᱚ ᱮᱴᱟᱜ ᱦᱚᱲᱟᱜ ᱪᱮᱱᱮᱞ ᱨᱮᱱᱟᱜ ᱵᱷᱤᱰᱤᱭᱳ ᱚᱰᱚᱠᱚᱜᱼᱟ᱾ ᱞᱚᱵᱚ ᱦᱟᱸᱥᱫᱟ ᱦᱟᱸᱰᱮ ᱱᱚᱝᱠᱟ ᱠᱮᱜᱼᱟᱭ, ᱞᱚᱵᱚ ᱦᱟᱸᱥᱫᱟ ᱦᱟᱸᱰᱮ ᱱᱚᱝᱠᱟ ᱠᱮᱜᱼᱟᱭ, ᱞᱚᱵᱚ ᱦᱟᱸᱥᱫᱟ ᱪᱮᱱᱮᱞᱮ ᱵᱚᱫᱚᱞ ᱠᱮᱜᱼᱟᱭ, ᱢᱮᱱᱫᱚ ᱥᱟᱱᱛᱟᱲ ᱠᱷᱚᱱᱮ ᱩᱲᱤᱭᱟᱹ ᱛᱮ ᱥᱮᱱ ᱮᱱᱟᱭ, ᱞᱚᱵᱚ ᱦᱟᱸᱥᱫᱟ ᱴᱟᱠᱟᱭ ᱫᱮᱠᱷᱟᱣ ᱵᱟᱲᱟᱭᱮᱜᱼᱟᱭ, ᱞᱚᱵᱚ ᱦᱟᱸᱥᱫᱟ ᱠᱤᱥᱟᱹᱬ ᱪᱟᱵᱟᱭᱮᱱᱟᱭ, ᱞᱚᱵᱚ ᱦᱟᱸᱥᱫᱟ ᱥᱟᱞᱟᱨᱤ ᱱᱩᱱᱟᱹᱜ ᱠᱟᱛᱮᱫ, ᱞᱚᱵᱚ ᱦᱟᱸᱥᱫᱟ ᱯᱞᱟᱥᱴᱤᱠ ᱨᱮᱱ ᱦᱚᱲᱮ ᱫᱮᱠᱷᱟᱣᱮᱫ ᱠᱚᱣᱟᱭ, ᱞᱚᱵᱚ ᱦᱟᱸᱥᱫᱟ ᱮᱢᱟᱱ ᱛᱮᱢᱟᱱ ᱟᱹᱰᱤᱜᱟᱱ ᱟᱹᱰᱤ ᱨᱚᱠᱚᱢ ᱱᱤᱭᱩᱡᱽ, ᱟᱹᱰᱤ ᱨᱚᱠᱚᱢ ᱱᱤᱭᱩᱡᱽ ᱚᱰᱚᱠᱚᱜᱼᱟ᱾ ᱛᱚ ᱚᱱᱟ ᱵᱟᱨᱮ ᱛᱮᱜᱮ ᱦᱟᱸᱜ ᱛᱮᱦᱮᱧ ᱫᱚᱧ ᱞᱟᱹᱭ ᱞᱟᱹᱜᱤᱫ, ᱟᱹᱰᱤᱜᱟᱱ ᱠᱟᱛᱷᱟᱧ ᱞᱟᱹᱭᱟ, ᱵᱮᱥ ᱤᱧ ᱞᱟᱹᱭᱟ ᱥᱮ ᱵᱟᱹᱲᱤᱡᱟᱜ ᱤᱧ ᱞᱟᱹᱭᱟ, ᱚᱱᱟ ᱫᱚ ᱵᱷᱤᱰᱤᱭᱳ ᱡᱩᱫᱤ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱛᱚᱵᱮ ᱫᱚ ᱦᱟᱸᱜ ᱯᱮ ᱴᱷᱤᱠᱟᱹ ᱫᱟᱲᱮᱭᱟᱜᱼᱟ᱾ ᱟᱨ ᱡᱩᱫᱤ ᱱᱚᱝᱠᱟ ᱟᱯᱮ ᱱᱟᱥᱮᱱᱟᱜ ᱧᱮᱞ ᱠᱟᱛᱮᱫ ᱯᱮ ᱥᱠᱤᱯ ᱜᱚᱫ ᱠᱟᱜᱼᱟ, ᱛᱚᱵᱮ ᱫᱚ ᱵᱟᱝ ᱯᱮ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱤᱧ ᱞᱟᱹᱭᱮᱜᱼᱟ, ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱤᱧ ᱚᱠᱛᱚ ᱡᱟᱹᱥᱛᱤ ᱵᱟᱹᱧ ᱦᱟᱛᱟᱣᱟ, ᱟᱨ ᱴᱚᱯᱤᱠ ᱥᱮᱱᱤᱧ ᱥᱮᱱᱚᱜ ᱠᱟᱱᱟ᱾ ᱛᱚ ᱞᱚᱵᱚ ᱦᱟᱸᱥᱫᱟ ᱫᱚ ᱟᱵᱚ ᱞᱮᱠᱟᱱ ᱦᱚᱲ ᱠᱟᱱᱟᱭ᱾ ᱞᱚᱵᱚ ᱦᱟᱸᱥᱫᱟ ᱫᱚ ᱯᱳᱭᱞᱳᱧ ᱞᱟᱹᱭᱟ, ᱟᱵᱚ ᱞᱮᱠᱟᱱ ᱦᱚᱲ ᱠᱟᱱᱟᱭ᱾ ᱟᱹᱛᱩ ᱫᱤᱥᱚᱢ ᱠᱚᱨᱮ ᱜᱮ ᱦᱟᱨᱟ ᱟᱠᱟᱱᱟᱭ᱾ ᱟᱹᱰᱤ ᱢᱟᱨᱟᱝ ᱡᱟᱭᱜᱟ ᱠᱤ ᱴᱟᱣᱩᱱ ᱠᱚᱨᱮ ᱦᱟᱸᱜ ᱡᱟᱱᱟᱢ ᱦᱩᱭ ᱟᱠᱟᱱᱟ, ᱨᱟᱡᱟ ᱠᱷᱟᱱᱫᱟᱱ ᱠᱚᱨᱮ, ᱚᱱᱠᱟᱱᱤᱡ ᱦᱚᱲ ᱫᱚ ᱵᱟᱝ ᱠᱟᱱᱟ᱾ ᱱᱚᱨᱢᱟᱞ ᱦᱚᱲ, ᱟᱵᱚ ᱟᱹᱛᱩ ᱫᱤᱥᱚᱢ ᱨᱤᱱᱤᱡ ᱜᱮ, ᱟᱭᱳ ᱵᱟᱵᱟ ᱠᱚᱦᱚᱸ ᱨᱮᱸᱜᱮᱡ ᱜᱮ, ᱛᱚ ᱱᱚᱝᱠᱟᱱᱤᱡ ᱦᱚᱲ ᱠᱟᱱ ᱜᱮᱭᱟᱭ᱾ ᱛᱚ ᱡᱮᱦᱮᱛᱩ ᱤᱭᱩᱴᱩᱵᱽ ᱢᱤᱫᱴᱟᱝ ᱯᱞᱟᱴᱯᱷᱚᱨᱢ ᱠᱟᱱᱟ, ᱤᱭᱩᱴᱩᱵᱽ ᱢᱤᱫᱴᱟᱝ ᱯᱞᱟᱴᱯᱷᱚᱨᱢ ᱠᱟᱱᱟ, ᱚᱱᱟ ᱯᱞᱟᱴᱯᱷᱚᱨᱢ ᱨᱮ ᱩᱱᱤ ᱦᱚᱸ ᱢᱤᱫᱴᱟᱝ ᱠᱟᱹᱢᱤᱭᱟᱹ ᱠᱚᱲᱟ ᱠᱟᱱᱟᱭ᱾ ᱟᱵᱚ ᱞᱮᱠᱟᱜᱮ, ᱟᱵᱚ ᱡᱟᱦᱟᱸ ᱞᱮᱠᱟ ᱵᱚᱱ ᱠᱟᱹᱢᱤᱭᱮᱫᱼᱟ, ᱟᱞᱮ ᱠᱚ ᱦᱟᱸᱜ, ᱟᱞᱮ ᱡᱷᱚᱛᱚ ᱦᱚᱲ ᱫᱚ ᱵᱟᱝᱟ, ᱡᱟᱦᱟᱸᱭ ᱠᱚ ᱤᱭᱩᱴᱩᱵᱽ ᱠᱚᱨᱮ ᱵᱚᱱ ᱠᱟᱹᱢᱤᱭᱮᱫᱼᱟ, ᱛᱚ ᱟᱵᱚ ᱞᱮᱠᱟᱱᱤᱡ ᱜᱮ ᱞᱚᱵᱚ ᱦᱟᱸᱥᱫᱟ ᱦᱚᱸ, ᱩᱱᱤ ᱦᱚᱸ ᱤᱭᱩᱴᱩᱵᱽ ᱨᱮ ᱠᱟᱹᱢᱤ ᱵᱟᱲᱟᱭᱮᱫᱼᱟᱭ᱾ ᱠᱟᱛᱷᱟ ᱫᱚ ᱦᱩᱭᱩᱜ ᱠᱟᱱᱟ ᱠᱩᱠᱢᱩ ᱨᱮᱱᱟᱜ᱾ ᱠᱩᱠᱢᱩ ᱫᱚ ᱡᱮ ᱡᱟᱦᱟᱨ ᱚᱠᱚᱭ ᱚᱠᱟ ᱞᱮᱠᱟ ᱵᱚᱱ ᱧᱮᱞᱮᱫᱼᱟ, ᱴᱷᱤᱠᱟᱹᱬ ᱵᱟᱹᱱᱩᱜᱼᱟ᱾ ᱤᱧ ᱪᱮᱫ ᱠᱚᱛᱟᱨ ᱦᱟᱸᱜ ᱜᱤᱫᱽᱨᱟᱹ ᱡᱚᱠᱷᱟᱜ ᱤᱧ ᱠᱩᱠᱢᱩᱧ ᱧᱮᱞ ᱞᱮᱜᱼᱟ, ᱚᱱᱟ ᱠᱚ ᱦᱟᱸᱜ ᱵᱟᱹᱭ ᱵᱟᱹᱭ ᱛᱤᱧ ᱥᱟᱠᱥᱮᱥ ᱤᱫᱤ ᱠᱟᱜᱼᱟ᱾ ᱢᱮᱱᱫᱚ ᱢᱤᱫᱴᱟᱝ ᱞᱟᱹᱭ ᱜᱟᱱᱚᱜᱚᱜᱼᱟ, ᱵᱟᱭᱤᱠ ᱢᱤᱫᱴᱟᱝ ᱫᱮᱡ ᱥᱟᱱᱟᱧ ᱠᱟᱱ ᱛᱟᱦᱮᱸᱜᱼᱟ᱾ ᱵᱟᱭᱤᱠ ᱢᱤᱫᱴᱟᱝ ᱫᱮᱡ ᱥᱟᱱᱟᱧ ᱠᱟᱱ ᱛᱟᱦᱮᱸᱜᱼᱟ, ᱵᱟᱭᱤᱠᱤᱧ ᱫᱮᱡ ᱮᱱᱟ, ᱚᱱᱟ ᱢᱤᱫᱴᱟᱝ ᱠᱩᱠᱢᱩ ᱠᱟᱱ ᱛᱤᱧᱟᱹ᱾ ᱠᱟᱨ ᱢᱤᱫᱴᱟᱝ ᱠᱤᱨᱤᱧ ᱥᱟᱱᱟᱧ ᱠᱟᱱ ᱛᱟᱦᱮᱸᱜᱼᱟ, ᱠᱟᱨᱤᱧ ᱠᱤᱨᱤᱧ ᱠᱮᱜᱼᱟ, ᱚᱱᱟ ᱦᱚᱸ ᱢᱤᱫᱴᱟᱝ ᱠᱩᱠᱢᱩ ᱠᱟᱱ ᱛᱤᱧᱟᱹ᱾ ᱛᱚ ᱚᱞᱚᱜ ᱥᱟᱱᱟᱧ ᱠᱟᱱ ᱛᱟᱦᱮᱸᱜᱼᱟ ᱠᱚᱢ ᱥᱮ ᱠᱚᱢ ᱜᱨᱮᱡᱩᱭᱮᱥᱚᱱ ᱫᱷᱟᱹᱵᱤᱡ, ᱛᱚ ᱚᱱᱟ ᱦᱚᱸᱧ ᱠᱚᱨᱟᱣ ᱠᱮᱜᱼᱟ᱾ ᱟᱨ ᱵᱤᱴᱮᱠ ᱤᱧ ᱠᱚᱢᱯᱞᱤᱴ ᱠᱮᱫ ᱠᱷᱟᱱ ᱜᱮ ᱢᱚᱱᱮ ᱨᱮ ᱠᱟᱹᱴᱤᱡ ᱠᱩᱥᱤᱧ ᱵᱩᱡᱷᱟᱹᱣ ᱠᱮᱜᱼᱟ, ᱵᱟᱝᱟ ᱜᱨᱮᱡᱩᱭᱮᱴᱮᱰ ᱯᱟᱨᱥᱚᱱ ᱤᱧ ᱦᱩᱭ ᱟᱠᱟᱱᱟ, ᱟᱹᱰᱤ ᱵᱟᱹᱲᱛᱤ ᱵᱟᱝ ᱨᱮᱦᱚᱸ ᱜᱨᱮᱡᱩᱭᱮᱥᱚᱱ ᱫᱚᱧ ᱠᱚᱢᱯᱞᱤᱴ ᱠᱟᱜᱼᱟ᱾ ᱱᱚᱜᱼᱚᱭ ᱱᱚᱝᱠᱟ ᱠᱟᱹᱴᱤᱡ ᱠᱟᱹᱴᱤᱡ ᱠᱩᱠᱢᱩ ᱛᱟᱦᱮᱸ ᱠᱟᱱᱟ᱾ ᱚᱱᱟ ᱠᱚ ᱦᱟᱸᱜ ᱤᱧ ᱠᱚᱢᱯᱞᱤᱴ ᱠᱟᱜᱼᱟ᱾ ᱚᱲᱟᱜ ᱫᱩᱣᱟᱹᱨ ᱦᱚᱸ ᱦᱩᱰᱤᱧ ᱧᱚᱜ ᱚᱲᱟᱜ ᱛᱟᱦᱮᱱ ᱛᱤᱧᱟᱹ, ᱚᱱᱟ ᱢᱤᱫᱴᱟᱝ ᱠᱩᱠᱢᱩ ᱛᱟᱦᱮᱸ ᱠᱟᱱᱟ, ᱦᱩᱰᱤᱧ ᱧᱚᱜ ᱚᱲᱟᱜ ᱱᱤᱛᱚᱜ ᱢᱮᱱᱟᱜ ᱠᱟᱜᱼᱟ᱾ ᱛᱟᱭᱚᱢ ᱵᱤᱫᱟᱹᱞ ᱢᱟᱨᱟᱝᱚᱜ ᱠᱷᱟᱱ ᱢᱟ ᱚᱱᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ, ᱟᱨ ᱡᱩᱫᱤ ᱵᱟᱝ ᱢᱟᱨᱟᱝ ᱞᱮᱱᱟ ᱮᱱᱛᱮ ᱨᱮᱦᱚᱸ ᱟᱹᱲᱤᱥ ᱨᱮᱱᱟᱜ ᱫᱚ ᱵᱟᱹᱱᱩᱜ ᱠᱟᱜ᱾ ᱚᱱᱠᱟ ᱜᱮ ᱞᱚᱵᱚ ᱦᱟᱸᱥᱫᱟ ᱦᱚᱸ ᱠᱩᱠᱢᱩ, ᱩᱱᱤ ᱦᱚᱸ ᱜᱤᱫᱽᱨᱟᱹ ᱠᱷᱚᱱᱮ ᱠᱩᱠᱢᱩ ᱞᱮᱜᱼᱟᱭ, ᱞᱟᱹᱭ ᱵᱟᱲᱟ ᱠᱟᱜᱼᱟᱭ ᱵᱷᱤᱰᱤᱭᱳ ᱠᱚᱨᱮ ᱡᱮ ᱟᱡ ᱫᱚ ᱵᱟᱦᱨᱮ ᱫᱤᱥᱚᱢ ᱫᱟᱬᱟ ᱥᱟᱱᱟᱭᱮ ᱠᱟᱱ ᱛᱟᱦᱮᱸᱜᱼᱟ, ᱵᱟᱦᱨᱮ ᱫᱤᱥᱚᱢ ᱨᱮᱱ ᱦᱚᱲ ᱥᱟᱞᱟᱜ ᱮ ᱢᱮᱥᱟ ᱥᱟᱱᱟᱭᱮ ᱠᱟᱱ ᱛᱟᱦᱮᱸᱜᱼᱟ, ᱫᱟᱬᱟ ᱥᱟᱱᱟᱭᱮ ᱠᱟᱱ ᱛᱟᱦᱮᱸᱜᱼᱟ᱾ ᱚᱱᱮ ᱚᱱᱟ ᱠᱩᱠᱢᱩ ᱜᱮ, ᱚᱱᱮ ᱚᱱᱟ ᱠᱩᱠᱢᱩ ᱥᱟᱠᱟᱨ ᱵᱟᱠᱷᱨᱟ ᱩᱱᱤ ᱦᱚᱨᱮ ᱯᱟᱸᱡᱟ ᱵᱟᱲᱟᱭᱮᱫ ᱛᱟᱦᱮᱸᱜᱼᱟ ᱟᱹᱰᱤ ᱫᱤᱱ ᱠᱷᱚᱱ᱾ ᱡᱮᱦᱮᱛᱩ ᱤᱭᱩᱴᱩᱵᱽ ᱨᱮ ᱯᱩᱭᱞᱩ ᱠᱷᱚᱱ ᱩᱱᱤ ᱛᱟᱦᱮᱸ ᱠᱟᱱᱟᱭ, ᱤᱭᱩᱴᱩᱵᱽ ᱨᱮ ᱪᱮᱫ ᱢᱟᱱᱮ ᱤᱱᱴᱟᱨᱵᱷᱤᱭᱩ ᱠᱚᱭ ᱦᱟᱛᱟᱣ ᱛᱟᱦᱮᱸᱜ ᱟᱭ ᱟᱞᱵᱚᱢ ᱥᱴᱟᱨ ᱠᱚᱣᱟᱜ᱾ ᱛᱚ ᱯᱚᱨᱚᱵᱚᱨᱛᱤ ᱥᱚᱢᱚᱭ ᱨᱮ ᱡᱚᱠᱷᱚᱱ ᱦᱟᱸᱜ ᱜᱚᱲᱚ ᱥᱚᱯᱚᱦᱚᱫ ᱮ ᱧᱟᱢ ᱠᱟᱜᱼᱟᱭ ᱟᱨ ᱵᱟᱝ ᱦᱚᱨ ᱰᱟᱦᱟᱨ ᱡᱟᱦᱟᱸᱭ ᱜᱮᱠᱚ ᱩᱫᱩᱜ ᱠᱟᱣᱫᱮ ᱦᱟᱸᱜ, ᱡᱟᱦᱟᱸᱭ ᱜᱮᱠᱚ ᱩᱫᱩᱜ ᱠᱟᱣᱫᱮ ᱟᱨ ᱵᱟᱝ ᱠᱚ ᱜᱚᱲᱚ ᱥᱚᱯᱚᱦᱚᱫ ᱠᱟᱣᱫᱮ, ᱛᱚ ᱢᱩᱪᱟᱹᱫ ᱨᱮ ᱩᱱᱤ ᱦᱟᱸᱜ ᱢᱤᱫᱴᱟᱝ ᱦᱚᱨ ᱰᱟᱦᱟᱨᱮ ᱧᱟᱢ ᱠᱟᱜᱼᱟᱭ ᱟᱨ ᱪᱟᱞᱟᱣ ᱩᱛᱟᱹᱨ ᱟᱠᱟᱱ ᱜᱮᱭᱟᱭ ᱵᱟᱦᱨᱮ ᱫᱤᱥᱚᱢ᱾ ᱵᱟᱦᱨᱮ ᱫᱤᱥᱚᱢ ᱡᱚᱠᱷᱚᱱᱮ ᱪᱟᱞᱟᱣ ᱟᱠᱟᱱᱟᱭ, ᱪᱟᱞᱟᱣ ᱥᱮᱴᱮᱨ ᱩᱛᱟᱹᱨ ᱮᱱᱟᱭ, ᱩᱱᱤ ᱫᱚ ᱵᱟᱭ ᱵᱟᱲᱟᱭ ᱛᱟᱦᱮᱸᱜ ᱟᱭ ᱡᱮ ᱵᱟᱦᱨᱮ ᱫᱤᱥᱚᱢ ᱪᱟᱞᱟᱣ ᱠᱟᱛᱮᱫ ᱤᱧ ᱦᱟᱸᱜ ᱯᱩᱭᱥᱟᱹᱧ ᱤᱱᱠᱚᱢᱟ ᱢᱮᱱᱛᱮ᱾ ᱩᱱᱤ ᱫᱚ ᱮᱢᱱᱤ ᱜᱮ ᱢᱤᱫᱴᱟᱝ ᱫᱟᱬᱟᱱᱮ ᱪᱟᱞᱟᱣ ᱞᱮᱱᱟ, ᱟᱡᱟᱜ ᱥᱚᱠ ᱡᱮᱦᱮᱛᱩ ᱠᱩᱠᱢᱩ ᱛᱟᱦᱮᱸ ᱠᱟᱱ ᱛᱟᱭᱟ᱾ ᱪᱟᱞᱟᱣ ᱞᱮᱱᱟᱭ, ᱟᱡ ᱯᱩᱭᱥᱟᱹ ᱯᱩᱸᱡᱤ ᱫᱚᱦᱚ ᱠᱟᱛᱮᱫ ᱪᱟᱞᱟᱣ ᱞᱮᱱᱟ, ᱚᱸᱰᱮ ᱪᱟᱞᱟᱣ ᱠᱟᱛᱮᱫ ᱦᱚᱸ ᱵᱷᱤᱰᱤᱭᱳᱭ ᱵᱮᱱᱟᱣ ᱠᱟᱜᱼᱟᱭ᱾ ᱠᱤᱱᱛᱩ ᱩᱱᱤᱭᱟᱜ ᱫᱚ ᱱᱚᱝᱠᱟ ᱫᱚ ᱵᱟᱝ ᱛᱟᱦᱮᱸ ᱠᱟᱱᱟ ᱵᱷᱤᱰᱤᱭᱳ ᱠᱚ ᱧᱮᱞ ᱛᱤᱧᱟ, ᱯᱩᱭᱥᱟᱹ ᱦᱮᱡ ᱟᱹᱧᱟ, ᱟᱨᱦᱚᱸᱧ ᱫᱟᱬᱟᱭᱟ, ᱩᱱᱟᱹᱜ ᱠᱩᱠᱢᱩ ᱫᱚ ᱵᱟᱝ ᱛᱟᱦᱮᱸ ᱠᱟᱱ ᱛᱟᱭᱟ᱾ ᱩᱱᱤᱭᱟᱜ ᱠᱩᱠᱢᱩ ᱛᱟᱦᱮᱸ ᱠᱟᱱᱟ ᱦᱩᱰᱤᱧ ᱧᱚᱜ ᱠᱩᱠᱢᱩ ᱡᱮ ᱵᱟᱦᱨᱮ ᱫᱤᱥᱚᱢ ᱤᱧᱤᱧ ᱫᱟᱬᱟᱭᱟ᱾ ᱡᱚᱠᱷᱚᱱᱮ ᱪᱟᱞᱟᱣ ᱟᱠᱟᱱᱟᱭ, ᱵᱷᱤᱰᱤᱭᱳᱭ ᱟᱲᱟᱜ ᱠᱟᱜᱼᱟᱭ, ᱵᱷᱤᱰᱤᱭᱳ ᱠᱚ ᱧᱮᱞ ᱠᱟᱜᱼᱟ, ᱩᱱᱤ ᱱᱤᱦᱟᱹᱛᱤ ᱠᱩᱥᱤ ᱵᱩᱡᱷᱟᱹᱜᱼᱟ, ᱠᱩᱥᱤ ᱵᱩᱡᱷᱟᱹᱣ ᱠᱟᱜᱼᱟᱭ, ᱠᱩᱥᱤ ᱵᱩᱡᱷᱟᱹᱣ ᱠᱟᱜᱼᱟᱭ᱾ ᱤᱱᱟᱹ ᱛᱟᱭᱚᱢ ᱵᱷᱤᱰᱤᱭᱳ ᱵᱷᱟᱭᱨᱟᱞ ᱟᱠᱟᱱ ᱛᱮ ᱩᱱᱤ ᱨᱤᱴᱟᱨᱱ ᱠᱚ ᱦᱮᱡ ᱠᱟᱣᱫᱮᱭᱟ᱾ ᱡᱚᱠᱷᱚᱱ ᱨᱤᱴᱟᱨᱱ ᱠᱚ ᱦᱮᱡ ᱟᱫᱮᱭᱟ, ᱡᱚᱠᱷᱚᱱ ᱟᱨ ᱢᱤᱫᱴᱟᱝ ᱫᱤᱥᱚᱢᱮ ᱪᱟᱞᱟᱣᱮᱱᱟᱭ, ᱤᱱᱟᱹ ᱯᱩᱭᱥᱟᱹ ᱛᱮ ᱢᱮᱱᱮᱡᱽ ᱮᱱᱟᱭ᱾ ᱛᱟᱞᱟᱨᱮ ᱛᱟᱞᱟᱨᱮ ᱡᱚᱠᱷᱚᱱ ᱵᱟᱭ ᱢᱮᱱᱮᱡᱚᱜ ᱠᱟᱱᱟᱭ, ᱚᱱᱠᱟ ᱜᱮ ᱜᱚᱲᱚ ᱥᱚᱯᱚᱦᱚᱫ ᱮ ᱠᱚᱭᱮᱫ ᱠᱚᱣᱟᱭ, ᱪᱮᱫᱟᱜ ᱥᱮ ᱟᱡᱟᱜ ᱠᱩᱠᱢᱩ ᱢᱮᱱᱟᱜᱼᱟ ᱫᱤᱥᱚᱢᱮ ᱫᱟᱬᱟᱭᱟᱭ᱾ ᱫᱤᱥᱚᱢᱮ, ᱡᱟᱦᱟᱸᱭᱟᱜ ᱡᱟᱦᱟᱱᱟᱜ ᱠᱩᱠᱢᱩ ᱛᱟᱦᱮᱱᱟ ᱥᱮ, ᱚᱱᱟ ᱠᱚᱨᱟᱣ ᱞᱮᱱᱟ ᱜᱮ ᱩᱱᱤ ᱫᱚ ᱵᱮᱥᱮ ᱵᱩᱡᱷᱟᱹᱣᱟᱭ᱾ ᱛᱚ ᱚᱱᱠᱟ ᱜᱮ ᱩᱱᱤ ᱡᱟᱦᱟᱸ ᱠᱚᱥᱴᱚ ᱢᱚᱥᱴᱚ ᱛᱮ ᱫᱤᱥᱚᱢᱮ ᱫᱟᱬᱟᱱ ᱠᱟᱱᱟᱭ, ᱟᱨ ᱚᱱᱟ ᱛᱟᱭ ᱫᱚ ᱠᱩᱠᱢᱩ ᱠᱟᱱᱟ, ᱚᱱᱟ ᱫᱚ ᱡᱮ ᱴᱟᱠᱟ ᱯᱩᱭᱥᱟᱹ ᱤᱱᱠᱚᱢ ᱠᱷᱟᱹᱛᱤᱨ ᱮ ᱫᱟᱬᱟᱱ ᱠᱟᱱᱟ ᱚᱱᱠᱟ ᱠᱟᱛᱷᱟ ᱫᱚ ᱵᱟᱝᱟ᱾ ᱚᱱᱟ ᱫᱚ ᱠᱩᱠᱢᱩ ᱛᱟᱭ ᱢᱟᱲᱟᱝ ᱠᱷᱚᱡ ᱛᱟᱦᱮᱸ ᱠᱟᱱ ᱛᱟᱭᱟ, ᱚᱱᱟ ᱫᱚ ᱢᱚᱱᱮ ᱨᱮ ᱟᱡ ᱩᱭᱦᱟᱹᱨ ᱵᱷᱟᱵᱽᱱᱟ ᱞᱮᱫᱟᱭ, ᱤᱧ ᱢᱤᱫ ᱫᱤᱱ ᱦᱤᱞᱳᱜ ᱤᱧ ᱫᱟᱬᱟᱭᱟ᱾ ᱟᱨ ᱡᱟᱦᱟᱸᱭ ᱠᱩᱠᱢᱩ ᱯᱷᱤᱠᱥ ᱠᱟᱜ, ᱢᱟᱱᱮ ᱩᱱᱤ ᱫᱚ ᱡᱟᱦᱟᱸ ᱞᱮᱠᱟ ᱨᱮᱜᱮ ᱫᱟᱬᱟᱱ ᱜᱮᱭᱟᱭ, ᱟᱨ ᱚᱱᱟ ᱠᱩᱠᱢᱩ ᱫᱚ ᱥᱟᱠᱟᱨ ᱜᱮᱭᱟᱭ᱾ ᱡᱤᱫ ᱨᱮ ᱡᱩᱫᱤ ᱟᱢ ᱚᱴᱚᱞᱮᱢ ᱛᱟᱦᱮᱱᱟ, ᱱᱤᱦᱟᱹᱛᱤ ᱚᱱᱟ ᱠᱩᱠᱢᱩ ᱫᱚ ᱥᱟᱹᱨᱤᱜ ᱜᱮᱛᱟᱢᱟ᱾ ᱛᱚ ᱩᱱᱤ ᱦᱚᱸ ᱚᱱᱠᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱟᱹᱰᱤᱜᱟᱱ ᱦᱚᱲ ᱱᱤᱛᱚᱜ ᱩᱱᱤᱭᱟᱜ ᱚᱱᱟ ᱥᱟᱠᱥᱮᱥ ᱰᱟᱦᱟᱨ ᱦᱚᱸᱵᱚᱱ ᱞᱟᱹᱭ ᱫᱟᱲᱮᱭᱟᱜᱼᱟ᱾ ᱥᱟᱠᱥᱮᱥ ᱰᱟᱦᱟᱨ ᱧᱮᱞᱛᱮ ᱟᱹᱰᱤᱜᱟᱱ ᱦᱚᱲ ᱠᱚ ᱡᱚᱞᱚᱱᱚᱜ ᱠᱟᱱᱟ᱾ ᱡᱚᱞᱚᱱ ᱢᱮᱱ ᱫᱚ ᱱᱚᱝᱠᱟ ᱦᱚᱸ ᱦᱩᱭ ᱫᱟᱲᱮᱭᱟᱜᱼᱟ, ᱡᱚᱞᱚᱱ ᱫᱚ ᱦᱟᱸᱜ ᱵᱟᱹᱲᱤᱡ ᱵᱟᱹᱲᱤᱡ ᱵᱚᱱ ᱢᱮᱱᱟ, ᱞᱚᱵᱚ ᱦᱟᱸᱥᱫᱟ ᱵᱷᱤᱰᱤᱭᱳ ᱧᱮᱞ ᱠᱟᱛᱮᱫ ᱵᱟᱹᱲᱤᱡ ᱵᱚᱱ ᱨᱚᱲᱟ, ᱵᱟᱹᱲᱤᱡ ᱵᱟᱹᱲᱤᱡ ᱵᱚᱱ ᱠᱚᱢᱮᱱᱴᱟ, ᱟᱨ ᱵᱟᱝ ᱩᱱᱤ ᱚᱠᱟᱭ ᱠᱚᱨᱟᱣᱮᱫᱼᱟ, ᱮᱠᱪᱩᱭᱮᱞᱤ ᱚᱠᱟ ᱠᱟᱱᱟ, ᱚᱱᱟ ᱫᱚ ᱦᱟᱸᱜ ᱟᱵᱚ ᱫᱚ ᱵᱟᱵᱚᱱ ᱢᱮᱱᱮᱫᱼᱟ, ᱮᱴᱟᱜᱟᱜ ᱵᱚᱱ ᱢᱮᱱᱮᱫᱼᱟ᱾ ᱡᱟᱦᱟᱸ ᱞᱮᱠᱟ ᱢᱤᱫᱴᱟᱝ ᱵᱷᱤᱰᱤᱭᱳ ᱨᱤᱧ ᱧᱮᱞ ᱞᱮᱜᱼᱟ, ᱞᱚᱵᱚ ᱦᱟᱸᱥᱫᱟ ᱛᱤᱠᱤᱱ ᱡᱟᱦᱟᱸ ᱜᱚᱡ ᱦᱚᱲᱟᱜ ᱵᱚᱦᱚᱜ ᱠᱚᱠᱤᱱ ᱞᱟᱹᱭᱮᱜᱼᱟ, ᱱᱚᱣᱟ ᱫᱚ ᱱᱤᱱᱟᱹᱜ ᱥᱮᱨᱢᱟ ᱠᱟᱱᱟ, ᱱᱚᱰᱮ ᱠᱚ ᱫᱚᱦᱚ ᱠᱟᱜᱼᱟ᱾ ᱛᱚ ᱚᱱᱟ ᱫᱚ ᱩᱱᱠᱤᱱ ᱚᱸᱰᱮ ᱠᱤᱱ ᱪᱟᱞᱟᱣ ᱟᱠᱟᱱᱟ, ᱚᱸᱰᱮ ᱦᱟᱸᱜ ᱡᱟᱦᱟᱱᱟᱜ ᱜᱮᱠᱤᱱ ᱨᱤᱥᱟᱨᱪ ᱠᱟᱜᱼᱟ, ᱤᱱᱟᱹ ᱛᱟᱭᱚᱢ ᱦᱟᱸᱜ ᱠᱤᱱ ᱞᱟᱹᱭ ᱥᱚᱫᱚᱨ ᱠᱟᱜᱼᱟ᱾ ᱢᱮᱱᱠᱷᱟᱱ ᱱᱚᱰᱮ ᱠᱷᱚᱡ ᱟᱵᱚ ᱫᱩᱲᱩᱵ ᱠᱟᱛᱮᱫ ᱵᱚᱱ ᱴᱷᱤᱠᱟᱹ ᱫᱟᱲᱮᱭᱟᱜ ᱠᱟᱱᱟ ᱪᱮᱫ ᱵᱟᱝᱟ, ᱚᱱᱟ ᱫᱚ ᱯᱞᱟᱥᱴᱤᱠ ᱵᱚᱦᱚᱜ ᱠᱟᱱᱟ᱾ ᱩᱱᱤ ᱡᱟᱦᱟᱸᱭ ᱦᱚᱲ ᱦᱟᱸᱜ ᱵᱟᱹᱲᱤᱡ ᱮ ᱨᱚᱲ ᱠᱟᱜᱼᱟ, ᱩᱱᱤ ᱞᱟᱹᱭᱮᱜᱼᱟ, "ᱱᱚᱣᱟ ᱫᱚ ᱯᱞᱟᱥᱴᱤᱠ ᱵᱚᱦᱚᱜ ᱠᱟᱱᱟ, ᱯᱩᱭᱥᱟᱹ ᱮᱢ ᱠᱟᱛᱮᱫ ᱦᱟᱱᱟ ᱱᱚᱣᱟᱭ ᱞᱟᱹᱭᱮᱜᱼᱟᱭ, ᱱᱩᱭ ᱫᱚ ᱠᱷᱟᱹᱞᱤ ᱵᱮᱠᱟᱨ ᱯᱷᱟᱞᱛᱩ ᱱᱤᱭᱩᱡᱽ ᱮ ᱞᱟᱹᱭᱟᱵᱚᱱ ᱠᱟᱱᱟᱭ, ᱱᱚᱣᱟ ᱫᱚ ᱮᱠᱪᱩᱭᱮᱞᱤ ᱫᱚ ᱯᱞᱟᱥᱴᱤᱠ ᱵᱚᱦᱚᱜ ᱠᱟᱱᱟ᱾" ᱛᱚ ᱱᱚᱜᱼᱚᱭ ᱱᱚᱝᱠᱟ ᱠᱟᱛᱷᱟ᱾ ᱛᱚ ᱯᱞᱟᱥᱴᱤᱠ ᱵᱚᱦᱚᱜ ᱮ ᱫᱚᱥ ᱠᱟᱣᱟᱭ ᱱᱩᱭ᱾ ᱟᱪᱪᱷᱟ, ᱤᱧ ᱱᱤᱱᱟᱹᱜ ᱠᱟᱛᱷᱟ ᱜᱤᱧ ᱞᱟᱹᱭᱟ, ᱡᱟᱦᱟᱸᱭ ᱠᱚ ᱡᱩᱫᱤ ᱚᱱᱮ ᱚᱱᱠᱟ ᱡᱮ ᱞᱚᱵᱚ ᱦᱟᱸᱥᱫᱟ ᱵᱷᱤᱰᱤᱭᱳ ᱨᱮ ᱟᱵᱚ ᱞᱟᱹᱭ ᱥᱟᱱᱟᱭᱮᱫ ᱵᱚᱱᱟ, ᱱᱚᱣᱟ ᱫᱚ ᱯᱞᱟᱥᱴᱤᱠ ᱵᱚᱦᱚᱜ ᱠᱤ ᱱᱚᱣᱟ ᱫᱚ ᱯᱷᱟᱞᱛᱩ ᱵᱷᱤᱰᱤᱭᱳᱭ ᱫᱮᱠᱷᱟᱭᱮᱫᱼᱟᱭ᱾ ᱛᱚ ᱤᱧ ᱩᱱᱠᱩ ᱦᱚᱲ ᱠᱚ ᱢᱤᱫᱴᱟᱝ ᱠᱟᱛᱷᱟᱧ ᱞᱟᱹᱭ ᱟᱠᱚᱣᱟ, ᱟᱯᱮ ᱠᱷᱩᱫ ᱪᱟᱞᱟᱜ ᱯᱮᱥᱮ, ᱟᱯᱮ ᱠᱷᱩᱫ ᱪᱟᱞᱟᱜ ᱯᱮᱥᱮ, ᱪᱟᱞᱟᱣ ᱠᱟᱛᱮ ᱧᱮᱞ ᱟᱹᱜᱩᱭ ᱯᱮᱥᱮ, ᱧᱮᱞ ᱟᱹᱜᱩᱭ ᱯᱮ, ᱤᱱᱟᱹ ᱠᱷᱟᱡ ᱯᱩᱨᱟᱹ ᱥᱟᱹᱨᱤ ᱠᱟᱛᱷᱟ ᱯᱮ ᱴᱷᱤᱠᱟᱹ ᱫᱟᱲᱮᱭᱟᱜᱼᱟ᱾ ᱟᱨ ᱢᱤᱫ ᱦᱚᱲᱮᱢ ᱯᱨᱩᱵᱷ ᱮᱭᱟ ᱪᱤᱠᱟᱹᱛᱮ ᱱᱩᱭ ᱯᱷᱚᱞᱥ ᱱᱤᱭᱩᱡᱽ ᱮ ᱫᱮᱠᱷᱟᱭᱮᱫᱼᱟᱭ ᱢᱮᱱᱛᱮ, ᱯᱷᱚᱞᱥ ᱠᱟᱛᱷᱟᱭ ᱞᱟᱹᱭᱟᱵᱚᱱ ᱠᱟᱱᱟᱭ ᱢᱮᱱᱛᱮ? ᱩᱱᱤ ᱯᱨᱩᱯᱷ ᱵᱟᱠᱷᱨᱟ ᱛᱮ ᱟᱢ ᱪᱟᱞᱟᱣ ᱦᱩᱭᱟᱢᱟ ᱚᱱᱟ ᱡᱟᱭᱜᱟ᱾ ᱛᱚ ᱟᱯᱮ ᱠᱚᱦᱚᱸ ᱚᱸᱰᱮ ᱪᱟᱞᱟᱜ ᱛᱟᱵᱚᱱ ᱯᱮ᱾ ᱟᱞᱮ ᱢᱟ ᱦᱟᱸᱜ ᱞᱮ ᱯᱟᱹᱛᱭᱟᱹᱜ ᱠᱟᱱᱟ, ᱪᱮᱫᱟᱜ ᱥᱮ ᱟᱞᱮ ᱢᱟ ᱵᱟᱞᱮ ᱥᱮᱴᱮᱨ ᱫᱟᱲᱮᱭᱟᱜᱼᱟ, ᱟᱞᱮ ᱚᱱᱟ ᱡᱟᱭᱜᱟ ᱵᱟᱞᱮ ᱥᱮᱴᱮᱨ ᱫᱟᱲᱮᱭᱟᱜᱼᱟ, ᱚᱱᱟ ᱠᱷᱟᱹᱛᱤᱨ ᱟᱞᱮ ᱫᱚᱞᱮ ᱯᱟᱹᱛᱭᱟᱹᱜ ᱠᱟᱱᱟ, ᱦᱳᱭ, ᱚᱱᱟ ᱫᱚ ᱦᱚᱲ ᱵᱚᱦᱚᱜ ᱠᱟᱱ ᱜᱮᱭᱟ᱾ ᱡᱟᱦᱟᱸᱭ ᱠᱚ ᱯᱞᱟᱥᱴᱤᱠ ᱵᱚᱦᱚᱜ ᱵᱚᱱ ᱞᱟᱹᱭᱟ, ᱯᱩᱨᱟᱹ ᱪᱟᱞᱟᱜ ᱛᱟᱵᱚᱱ ᱯᱮ, ᱯᱩᱭᱥᱟᱹ ᱥᱚᱪ ᱠᱟᱛᱮᱫ, ᱵᱟᱹᱫᱽ ᱵᱟᱹᱭᱦᱟᱹᱲ ᱟᱹᱠᱷᱨᱤᱧ ᱠᱟᱛᱮᱫ, ᱚᱲᱟᱜ ᱫᱩᱣᱟᱹᱨ ᱠᱚ ᱟᱹᱠᱷᱨᱤᱧ ᱠᱟᱛᱮᱫ, ᱪᱟᱞᱟᱜ ᱛᱮ ᱚᱸᱰᱮ ᱠᱷᱚᱡ ᱚᱱᱟ ᱱᱤᱭᱩᱡᱽ ᱠᱟᱞᱮᱠᱥᱚᱱ ᱛᱟᱵᱚᱱ ᱯᱮ, ᱥᱟᱹᱨᱤᱜᱮ ᱚᱱᱟ ᱫᱚ ᱯᱞᱟᱥᱴᱤᱠ ᱵᱚᱦᱚᱜ, ᱡᱚᱴᱮᱫ ᱠᱟᱛᱮᱫ ᱦᱤᱡᱩᱜ ᱯᱮ, ᱚᱱᱟ ᱫᱚ ᱯᱞᱟᱥᱴᱤᱠ ᱵᱚᱦᱚᱜ ᱥᱮ ᱚᱱᱟ ᱫᱚ ᱦᱚᱲ ᱵᱚᱦᱚᱜ ᱠᱟᱱᱟ᱾ ᱛᱚ ᱚᱱᱮ ᱚᱱᱠᱟ ᱠᱟᱛᱷᱟ᱾ ᱛᱚ ᱯᱟᱹᱛᱭᱟᱹᱣ ᱨᱮᱱᱟᱜ ᱰᱟᱦᱟᱨ ᱫᱚ ᱟᱹᱰᱤᱜᱟᱱ ᱢᱮᱱᱟᱜ ᱠᱟᱜᱼᱟ, ᱥᱟᱯᱳᱨᱴ ᱨᱮᱱᱟᱜ ᱰᱟᱦᱟᱨ ᱦᱚᱸ ᱟᱹᱰᱤᱜᱟᱱ ᱢᱮᱱᱟᱜ ᱠᱟᱜᱼᱟ, ᱢᱤᱫ ᱦᱚᱲ ᱵᱚᱱ ᱥᱟᱯᱳᱨᱴ ᱫᱟᱲᱮᱭᱟᱜᱼᱟ, ᱢᱮᱱᱠᱷᱟᱱ ᱵᱟᱝ ᱥᱟᱯᱳᱨᱴ ᱠᱟᱛᱮᱫ ᱩᱱᱤ ᱵᱚᱱ ᱜᱚᱦᱚᱲ ᱧᱩᱨᱮᱭᱟ ᱟᱨ ᱵᱟᱝ ᱩᱱᱤ ᱵᱟᱨᱮᱛᱮ ᱦᱟᱱᱟ ᱱᱟᱣᱟ ᱵᱚᱱ ᱨᱚᱲᱟ, ᱢᱟᱱᱮ ᱩᱭᱫᱟᱣᱩᱴ ᱮᱵᱷᱤᱰᱮᱱᱥ ᱛᱮ, ᱢᱤᱫᱴᱟᱝ ᱯᱨᱩᱯᱷ ᱵᱟᱝ ᱛᱟᱦᱮᱱᱟ᱾ ᱱᱚᱰᱮ ᱵᱷᱤᱰᱤᱭᱳ ᱧᱮᱞ ᱛᱮᱜᱮ ᱵᱚᱱ ᱴᱷᱤᱠᱟᱹ ᱠᱮᱜᱼᱟ ᱚᱱᱟ ᱫᱚ ᱯᱞᱟᱥᱴᱤᱠ ᱵᱚᱦᱚᱜ, ᱵᱷᱤᱰᱤᱭᱳ ᱧᱮᱞ ᱛᱮᱜᱮ᱾ ᱟᱪᱪᱷᱟ, ᱴᱟᱠᱟ ᱯᱩᱭᱥᱟᱹ ᱨᱮᱱᱟᱜ ᱡᱮ ᱱᱮᱛᱟᱨ ᱢᱤᱫᱴᱟᱝ ᱞᱚᱵᱚ ᱦᱟᱸᱥᱫᱟ ᱠᱟᱛᱷᱟ ᱱᱚᱝᱠᱟ ᱞᱟᱹᱭᱩᱜᱚᱜ ᱠᱟᱱᱟ, ᱞᱚᱵᱚ ᱦᱟᱸᱥᱫᱟ ᱯᱩᱭᱥᱟᱹᱭ ᱠᱚᱠᱚᱭ ᱠᱟᱱᱟᱭ ᱟᱨ ᱠᱚᱠᱚᱭ ᱡᱩᱜᱤ ᱥᱟᱡᱟᱣ ᱟᱠᱟᱱᱟᱭ, ᱠᱚᱠᱚᱭ ᱡᱩᱜᱤ ᱥᱟᱡᱟᱣ ᱟᱠᱟᱱᱟᱭ᱾ ᱢᱟᱱᱮ ᱞᱚᱵᱚ ᱦᱟᱸᱥᱫᱟ ᱤᱱᱴᱟᱨᱱᱮᱥᱱᱟᱞ ᱵᱞᱚᱜᱟᱨ ᱠᱟᱱᱟᱭ, ᱢᱮᱱᱠᱷᱟᱱ ᱱᱤᱛ ᱫᱚ ᱤᱱᱴᱟᱨᱱᱮᱥᱱᱟᱞ ᱠᱚᱠᱚᱭ ᱡᱩᱜᱤ ᱠᱟᱱᱟᱭ᱾ ᱚᱱᱠᱟ ᱠᱚ ᱞᱟᱹᱭ ᱦᱚᱪᱚᱭᱮᱫᱼᱟ, ᱚᱱᱠᱟ ᱠᱚ ᱞᱟᱹᱭ ᱦᱚᱪᱚᱭᱮᱫᱼᱟ᱾ ᱛᱚ ᱠᱚᱠᱚᱭ ᱡᱩᱜᱤ ᱨᱮᱱᱟᱜ ᱮᱠᱪᱩᱭᱮᱞᱤ ᱰᱮᱯᱷᱤᱱᱮᱥᱚᱱ ᱫᱚ ᱪᱮᱫ ᱠᱟᱱᱟ? ᱠᱚᱠᱚᱭ ᱡᱩᱜᱤ ᱫᱚ ᱦᱟᱸᱜ ᱚᱠᱚᱭ, ᱯᱨᱚᱠᱨᱤᱛᱚ ᱨᱮ ᱚᱠᱚᱭ ᱵᱚᱱ ᱢᱮᱛᱟ ᱠᱚ ᱠᱟᱱᱟ? ᱡᱟᱦᱟᱸᱭ ᱛᱷᱟᱹᱨᱤ ᱥᱟᱵ ᱠᱟᱛᱮᱫ ᱵᱚᱥ ᱥᱴᱮᱱᱰ ᱨᱮ ᱢᱩᱱᱫᱽᱨᱤ ᱥᱟᱢᱱᱟ ᱨᱮ, "ᱮ ᱵᱟᱵᱟ, ᱟᱞᱞᱟ ᱠᱮ ᱱᱟᱢ ᱯᱮ ᱫᱮ ᱫᱮ ᱵᱟᱵᱟ, ᱟᱞᱞᱟ ᱠᱮ ᱱᱟᱢ ᱯᱮ ᱫᱮ ᱫᱮ, ᱟᱞᱞᱟ ᱠᱮ ᱱᱟᱢ ᱯᱮ ᱫᱮ ᱫᱮ, 10 ᱨᱩᱯᱤᱭᱟ ᱫᱮ ᱫᱮ ᱵᱟᱵᱟ, ᱢᱮᱱᱮ ᱠᱷᱟᱭᱟ ᱱᱟᱦᱤ, 5 ᱫᱤᱱ ᱥᱮ ᱠᱷᱟᱭᱟ ᱱᱟᱦᱤ, 5 ᱫᱤᱱ ᱦᱩᱭᱱᱟ ᱵᱟᱹᱧ ᱡᱚᱢ ᱠᱟᱜᱼᱟ ᱜᱚᱢᱠᱮ, ᱜᱚᱢᱠᱮ ᱵᱟᱹᱧ ᱡᱚᱢ ᱠᱟᱜᱼᱟ, 10 ᱴᱟᱠᱟ ᱤᱢᱟᱹᱧ ᱯᱮ ᱜᱚᱢᱠᱮ, ᱵᱟᱹᱧ ᱡᱚᱢ ᱠᱟᱜᱼᱟ, ᱜᱩᱡᱩᱜ ᱟᱹᱧ ᱵᱟᱠᱷᱟᱡ ᱜᱚᱢᱠᱮ᱾" ᱱᱩᱜᱼᱩ ᱱᱩᱠᱩ ᱫᱚ ᱠᱚᱠᱚᱭ ᱡᱩᱜᱤ᱾ ᱡᱟᱦᱟᱸᱭ ᱵᱟᱠᱚ ᱡᱚᱢ ᱠᱟᱜᱼᱟ, 10 ᱴᱟᱠᱟ ᱵᱟᱠᱷᱨᱟ ᱠᱚ ᱜᱩᱡᱩᱜ ᱠᱟᱱᱟ, ᱱᱩᱠᱩ ᱫᱚ ᱠᱚᱠᱚᱭ ᱡᱩᱜᱤ ᱵᱚᱱ ᱢᱮᱛᱟ ᱠᱚᱣᱟ᱾ ᱢᱮᱱᱠᱷᱟᱱ ᱞᱚᱵᱚ ᱦᱟᱸᱥᱫᱟ ᱠᱚᱠᱚᱭ ᱡᱩᱜᱤ ᱥᱟᱞᱟᱜ ᱯᱮ ᱠᱚᱢᱯᱮᱭᱟᱨᱮ ᱠᱟᱱᱟ, ᱞᱟᱡᱟᱣ ᱵᱩᱡᱷᱟᱹᱜ ᱠᱟᱛᱷᱟ᱾ ᱵᱟᱝ ᱯᱮ ᱵᱩᱡᱷᱟᱹᱣᱮᱫᱼᱟ ᱞᱟᱡᱟᱣ ᱦᱚᱸ? ᱠᱚᱠᱚᱭ ᱡᱩᱜᱤ ᱥᱟᱞᱟᱜ ᱯᱮ ᱠᱚᱢᱯᱮᱭᱟᱨᱮ ᱠᱟᱱᱟ, ᱢᱟᱱᱮ ᱟᱹᱰᱤ ᱫᱩᱠ ᱵᱩᱡᱷᱟᱹᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱠᱚᱠᱚᱭ ᱡᱩᱜᱤ ᱛᱤᱱᱟᱹᱜ ᱦᱚᱲ ᱠᱚ ᱠᱚᱢᱯᱮᱭᱟᱨ ᱠᱟᱫᱮᱭᱟ? ᱛᱚ ᱤᱧ ᱢᱟ ᱱᱤᱱᱟᱹᱜ ᱜᱤᱧ ᱞᱟᱹᱭᱟ, ᱡᱷᱚᱛᱚ ᱦᱚᱲᱟᱜ ᱧᱮᱞ ᱠᱟᱛᱮᱫ ᱱᱤᱱᱟᱹᱜ ᱜᱤᱧ ᱞᱟᱹᱭᱟ, ᱡᱷᱚᱛᱚ ᱦᱚᱲᱟᱜ ᱵᱷᱤᱰᱤᱭᱳ ᱠᱚ ᱧᱮᱞ ᱠᱟᱛᱮᱫ ᱠᱷᱩᱫ ᱪᱮᱫᱟᱜ ᱵᱟᱯᱮ ᱴᱨᱟᱭᱮᱫᱼᱟ? ᱠᱷᱩᱫ ᱢᱤᱫ ᱫᱷᱟᱣ ᱴᱨᱟᱭ ᱛᱟᱵᱚᱱ ᱯᱮ᱾ ᱟᱡ ᱡᱩᱫᱤ ᱪᱟᱞᱟᱣ ᱠᱟᱛᱮᱫ ᱚᱸᱰᱮ ᱡᱩᱫᱤ ᱟᱡ ᱡᱷᱚᱛᱚ ᱦᱚᱲ ᱠᱚ ᱴᱷᱤᱠᱟᱹᱭ ᱠᱟᱱᱟ, ᱛᱚ ᱟᱯᱮ ᱦᱚᱸ ᱢᱤᱢᱤᱫ ᱫᱷᱟᱣ ᱴᱨᱟᱭ ᱛᱟᱵᱚᱱ ᱯᱮ᱾ ᱯᱩᱭᱥᱟᱹ ᱡᱚᱜᱟᱲ ᱠᱟᱛᱮᱫ, ᱵᱟᱹᱫᱽ ᱵᱟᱹᱭᱦᱟᱹᱲ ᱠᱚ ᱟᱹᱠᱷᱨᱤᱧ ᱠᱟᱛᱮᱫ, ᱯᱩᱭᱥᱟᱹ ᱡᱚᱜᱟᱲ ᱯᱮ, 5 ᱞᱟᱠᱷ 10 ᱞᱟᱠᱷ ᱡᱚᱜᱟᱲ ᱠᱟᱛᱮᱫ ᱪᱟᱞᱟᱜ ᱛᱟᱵᱚᱱ ᱯᱮ᱾ ᱪᱟᱞᱟᱣ ᱠᱟᱛᱮᱫ ᱚᱸᱰᱮ ᱠᱚᱨᱟᱣ ᱛᱟᱵᱚᱱ ᱯᱮ, ᱚᱸᱰᱮ ᱵᱷᱤᱰᱤᱭᱳ ᱠᱚᱨᱟᱣ ᱛᱟᱵᱚᱱ ᱯᱮ᱾ ᱤᱱᱟᱹ ᱯᱚᱨᱮ ᱟᱯᱮ ᱦᱚᱸ ᱦᱚᱲ ᱠᱚ ᱴᱷᱤᱠᱟᱹ ᱯᱮᱭᱟ, ᱟᱨ ᱵᱟᱝ ᱟᱯᱮ ᱦᱚᱸ ᱢᱤᱫᱴᱟᱝ ᱡᱟᱦᱟᱱᱟᱜ ᱜᱮ ᱦᱟᱸᱜ ᱯᱚᱨᱤᱪᱚᱭ ᱢᱤᱫᱴᱟᱝ ᱵᱮᱱᱟᱜ ᱛᱟᱯᱮᱭᱟ᱾ ᱟᱨ ᱩᱱᱤ ᱪᱟᱞᱟᱣ ᱠᱟᱱᱟᱭ, ᱩᱱᱤᱭᱟᱜ ᱵᱟᱨᱮᱛᱮ ᱦᱟᱱᱛᱮ ᱱᱟᱛᱮ ᱞᱟᱹᱭ, ᱩᱱᱤ ᱟᱡᱟᱜ ᱯᱨᱚᱯᱷᱮᱥᱚᱱ ᱵᱟᱠᱷᱨᱟᱭ ᱪᱟᱞᱟᱣ ᱠᱟᱱᱟ, ᱩᱱᱤᱭᱟᱜ ᱠᱟᱹᱢᱤ ᱠᱟᱱ ᱛᱟᱭᱟ ᱚᱱᱟ᱾ ᱩᱱᱤ ᱫᱟᱬᱟᱱᱟᱭ, ᱵᱷᱤᱰᱤᱭᱳᱭ ᱵᱮᱱᱟᱣᱟᱭ, ᱚᱱᱟ ᱢᱤᱫᱴᱮᱱ ᱱᱤᱛ ᱥᱚᱠ ᱨᱮ ᱯᱟᱞᱴᱟᱣ ᱟᱠᱟᱱ ᱛᱟᱭᱟ᱾ ᱱᱤᱛᱚᱜ ᱚᱱᱟᱭ ᱠᱟᱹᱢᱤ ᱞᱮᱠᱷᱟᱱ ᱯᱩᱭᱥᱟᱹᱭ ᱧᱟᱢᱟᱭ᱾ ᱯᱩᱭᱥᱟᱹ, ᱡᱟᱦᱟᱸᱭ ᱦᱚᱸᱵᱚᱱ ᱪᱟᱹᱠᱨᱤᱭᱮᱜᱼᱟ, ᱡᱟᱦᱟᱸ ᱨᱮᱜᱮ ᱵᱚᱱ ᱪᱟᱹᱠᱨᱤᱭᱮᱜᱼᱟ, ᱡᱟᱦᱟᱸ ᱯᱷᱤᱞᱰ ᱨᱮ, ᱯᱩᱭᱥᱟᱹ ᱠᱷᱟᱹᱛᱤᱨ ᱜᱮᱵᱚᱱ ᱪᱟᱹᱠᱨᱤᱭᱟ, ᱚᱠᱚᱭ ᱦᱚᱸ ᱯᱷᱨᱤ ᱛᱮᱫᱚ ᱵᱟᱵᱚᱱ ᱪᱟᱹᱠᱨᱤᱭᱟ᱾ ᱟᱵᱚ ᱡᱟᱦᱟᱸ ᱛᱤᱱᱟᱹᱜ ᱜᱮ ᱦᱟᱸᱜ ᱪᱟᱹᱠᱨᱤᱭᱮᱜᱼᱟ ᱵᱚᱱ, ᱯᱩᱭᱥᱟᱹ ᱧᱟᱢᱮᱫ ᱟᱵᱚᱱ, ᱚᱱᱟ ᱠᱷᱟᱹᱛᱤᱨ ᱵᱚᱱ ᱪᱟᱹᱠᱨᱤᱭᱮᱜᱼᱟ, ᱯᱷᱨᱤ ᱛᱮᱫᱚ ᱦᱟᱸᱜ ᱵᱟᱝᱟ᱾ ᱡᱚᱛᱚ ᱦᱚᱲᱟᱜ ᱜᱮ ᱠᱟᱹᱢᱤ ᱵᱷᱮᱜᱟᱨ ᱵᱷᱮᱜᱟᱨ ᱢᱮᱱᱟᱜᱼᱟ᱾ ᱟᱨ ᱚᱱᱠᱟ ᱜᱮ ᱞᱚᱵᱚ ᱦᱟᱸᱥᱫᱟ ᱦᱚᱸ, ᱩᱱᱤ ᱟᱡᱟᱜ ᱚᱱᱟ ᱫᱚ ᱯᱨᱚᱯᱷᱮᱥᱚᱱ ᱠᱟᱱᱟ, ᱪᱟᱹᱠᱨᱤ ᱞᱟᱹᱭ ᱞᱮᱠᱷᱟᱱ ᱫᱚ ᱪᱟᱹᱠᱨᱤ᱾ ᱟᱞᱮ ᱠᱚ ᱡᱟᱦᱟᱸ ᱞᱮᱠᱟ ᱤᱭᱩᱴᱩᱵᱽ ᱨᱮᱞᱮ ᱠᱟᱹᱢᱤᱭᱮᱜᱼᱟ, ᱱᱚᱣᱟ ᱫᱚ ᱟᱞᱮ ᱫᱚ ᱪᱟᱹᱠᱨᱤ ᱢᱮᱱᱛᱮ ᱞᱮ ᱵᱷᱟᱹᱵᱤᱭᱮᱜᱼᱟ᱾ ᱱᱚᱸᱰᱮ ᱞᱮ ᱵᱷᱤᱰᱤᱭᱳ ᱞᱮ ᱟᱲᱟᱜᱟ, ᱠᱚᱢᱮᱰᱤ ᱞᱮ ᱥᱩᱴᱤᱝᱟ, ᱱᱚᱝᱠᱟ ᱞᱮᱠᱷᱟᱱ ᱫᱚ ᱟᱞᱮ ᱯᱩᱭᱥᱟᱹ ᱞᱮ ᱧᱟᱢᱟ, ᱚᱱᱟ ᱯᱩᱭᱥᱟᱹ ᱛᱮᱞᱮ ᱪᱚᱲᱟᱜᱼᱟ᱾ ᱟᱨ ᱢᱤᱫᱴᱟᱝ ᱠᱟᱛᱷᱟ, ᱟᱹᱰᱤᱜᱟᱱ ᱦᱚᱲ ᱠᱚ ᱞᱟᱹᱭ ᱵᱟᱲᱟᱭᱟ ᱞᱮᱝᱜᱩᱭᱮᱡᱽ ᱤᱫᱤ ᱠᱟᱛᱮ, ᱞᱮᱝᱜᱩᱭᱮᱡᱽ ᱤᱫᱤ ᱠᱟᱛᱮ ᱞᱚᱵᱚ ᱦᱟᱸᱥᱫᱟ ᱞᱮᱝᱜᱩᱭᱮᱡᱽ ᱮ ᱵᱚᱫᱚᱞ ᱠᱮᱜᱼᱟᱭ᱾ ᱩᱱᱤ ᱫᱚ ᱥᱟᱱᱛᱟᱲ ᱦᱚᱲ ᱵᱟᱭ ᱠᱷᱟᱹᱛᱤᱨᱟᱜ ᱠᱚᱣᱟᱭ, ᱪᱷᱟᱹᱛᱤᱠ ᱮᱱᱟᱭ, ᱪᱷᱟᱹᱛᱤᱠ ᱮᱱᱟᱭ᱾ ᱟᱨᱮ ᱵᱟᱵᱟ, ᱢᱤᱫᱴᱟᱝ ᱫᱚᱠᱟᱱᱤᱧ ᱠᱷᱩᱞᱟᱹ ᱠᱟᱜᱼᱟ, ᱟᱵᱚ ᱨᱤᱭᱮᱞᱤᱴᱤ ᱨᱮᱵᱚᱱ ᱪᱟᱞᱟᱜᱼᱟ ᱠᱟᱹᱴᱤᱡ᱾ ᱫᱚᱠᱟᱱᱤᱧ ᱠᱷᱩᱞᱟᱹ ᱠᱟᱜᱼᱟ, ᱫᱚᱠᱟᱱᱤᱧ ᱠᱷᱩᱞᱟᱹ ᱠᱟᱜᱼᱟ ᱢᱤᱫᱴᱟᱝ ᱢᱟᱨᱟᱝ ᱧᱚᱜ ᱫᱚᱠᱟᱱ ᱜᱮ, ᱤᱱᱵᱷᱮᱥᱴ ᱠᱟᱜ ᱟᱹᱧ ᱛᱤᱱᱟᱹᱜ? 1 ᱞᱟᱠᱷ ᱴᱟᱠᱟᱧ ᱤᱱᱵᱷᱮᱥᱴ ᱠᱟᱜᱼᱟ᱾ ᱟᱪᱪᱷᱟ, ᱠᱷᱩᱞᱟᱹ ᱠᱮᱜ ᱟᱹᱧ, ᱚᱱᱟ ᱴᱚᱞᱟ ᱨᱮᱫᱚ ᱮᱠᱮᱱ ᱥᱟᱱᱛᱟᱲ ᱦᱚᱲ ᱢᱮᱱᱟᱜ ᱠᱚᱣᱟ, ᱮᱠᱮᱱ ᱥᱟᱱᱛᱟᱲ ᱦᱚᱲ ᱢᱮᱱᱟᱜ ᱠᱚᱣᱟ᱾ ᱥᱟᱱᱛᱟᱲ ᱦᱚᱲ ᱩᱱᱟᱹᱜ ᱵᱟᱠᱚ ᱠᱤᱨᱤᱧ ᱞᱮᱫ ᱛᱤᱧᱟ᱾ ᱢᱟᱱᱮ ᱢᱤᱫ ᱫᱤᱱ ᱨᱮ ᱵᱮᱯᱟᱨ ᱮᱱᱟ 50 ᱴᱟᱠᱟ ᱠᱟᱛᱮᱫ, ᱢᱤᱫ ᱪᱟᱸᱫᱳ ᱨᱮ ᱵᱮᱯᱟᱨ ᱦᱩᱭᱮᱱ ᱛᱤᱧᱟ ᱤᱧᱟᱹᱜ 1500 ᱴᱟᱠᱟ᱾ 1500 ᱴᱟᱠᱟ ᱵᱮᱯᱟᱨ ᱦᱩᱭᱮᱱ ᱛᱤᱧᱟ ᱢᱤᱫ ᱪᱟᱸᱫᱳ ᱨᱮ, ᱢᱤᱫ ᱫᱤᱱ ᱨᱮ 50 ᱴᱟᱠᱟ ᱠᱟᱛᱮᱫ᱾ ᱟᱪᱪᱷᱟ, ᱤᱧ ᱪᱮᱫ ᱛᱟᱨᱤᱧ ᱵᱷᱟᱹᱵᱤ ᱵᱟᱲᱟ ᱠᱮᱫ ᱛᱮ, ᱦᱟᱯᱮ ᱥᱮ ᱠᱟᱹᱴᱤᱡ ᱵᱟᱡᱟᱨ ᱥᱮᱫ ᱨᱤᱧ ᱠᱷᱩᱞᱟᱹᱣ ᱧᱚᱜ ᱞᱮᱜᱮ᱾ ᱵᱟᱡᱟᱨ ᱥᱮᱫ ᱨᱮ ᱪᱟᱞᱟᱣ ᱠᱟᱛᱮ ᱤᱱᱟᱹ ᱫᱚᱠᱟᱱ ᱜᱤᱧ ᱠᱷᱩᱞᱟᱹᱣ ᱠᱮᱜᱼᱟ᱾ ᱚᱸᱰᱮ ᱵᱮᱯᱟᱨ ᱦᱩᱭᱮᱱ ᱛᱤᱧᱟ, ᱢᱤᱫ ᱫᱤᱱ ᱨᱮ ᱵᱮᱯᱟᱨ ᱦᱩᱭᱮᱱ ᱛᱤᱧᱟ 500 ᱴᱟᱠᱟ, ᱢᱤᱫ ᱪᱟᱸᱫᱳ ᱨᱮ ᱵᱮᱯᱟᱨ ᱦᱩᱭᱮᱱ ᱛᱤᱧᱟ 15,000 ᱴᱟᱠᱟ᱾ ᱛᱚᱵᱮ ᱟᱹᱛᱩ ᱨᱤᱧ ᱫᱚᱠᱟᱱᱮᱫ ᱛᱟᱦᱮᱸᱜᱼᱟ, ᱢᱤᱫ ᱪᱟᱸᱫᱳ ᱨᱮ ᱪᱟᱸᱫᱳ ᱯᱤᱪᱷᱤ 1500 ᱴᱟᱠᱟᱧ ᱨᱳᱡᱽᱜᱟᱨᱮᱫ ᱛᱟᱦᱮᱸᱜᱼᱟ, ᱢᱮᱱᱠᱷᱟᱱ ᱵᱟᱡᱟᱨ ᱨᱮᱫᱚ ᱤᱧ ᱫᱚ ᱚᱱᱟ ᱯᱩᱭᱥᱟᱹ ᱫᱚ ᱦᱩᱭᱮᱱ ᱛᱤᱧᱟᱹ ᱛᱤᱱᱟᱹᱜ? 15,000 ᱴᱟᱠᱟ᱾ ᱛᱚᱵᱮ ᱫᱚ ᱤᱧ ᱫᱚ ᱵᱟᱡᱟᱨ ᱨᱮ ᱫᱚᱠᱟᱱᱤᱧ ᱠᱷᱩᱞᱟᱹᱭᱟ ᱥᱮ ᱟᱹᱛᱩ ᱨᱮ ᱫᱚᱠᱟᱱᱤᱧ ᱠᱷᱩᱞᱟᱹᱭᱟ? ᱛᱚ ᱵᱟᱡᱟᱨ ᱨᱤᱧ ᱠᱷᱩᱞᱟᱹᱭᱮᱫ ᱠᱷᱟᱱ 15,000 ᱤᱧ ᱤᱱᱠᱚᱢᱮᱜᱼᱟ, ᱟᱨ ᱟᱹᱛᱩ ᱨᱤᱧ ᱠᱷᱩᱞᱟᱹᱭᱮᱫ ᱠᱷᱟᱱ 1500ᱧ ᱤᱱᱠᱚᱢᱮᱜᱼᱟ᱾ ᱚᱱᱟ ᱠᱷᱟᱹᱛᱤᱨ ᱡᱟᱦᱟᱸᱭ ᱦᱚᱸ ᱡᱩᱫᱤ ᱱᱚᱜᱼᱚᱭ ᱱᱚᱝᱠᱟ ᱟᱡᱟᱜ ᱵᱮᱯᱟᱨ ᱪᱟᱞᱟᱜᱼᱟ, ᱛᱚᱵᱮ ᱫᱚ ᱩᱱᱤ ᱫᱚ 15,000 ᱡᱟᱦᱟᱸ ᱨᱮ ᱧᱟᱢᱮᱜᱼᱟᱭ, ᱚᱸᱰᱮ ᱜᱮ ᱪᱟᱞᱟᱜᱼᱟᱭ᱾ ᱚᱸᱰᱮ ᱫᱚ ᱵᱟᱭ ᱧᱮᱞᱟ ᱡᱮ ᱱᱚᱸᱰᱮ ᱫᱚ ᱟᱹᱛᱩ ᱨᱤᱧ ᱠᱷᱩᱞᱟᱹᱣᱮᱫ ᱛᱟᱦᱮᱸᱜᱼᱟ, ᱟᱹᱛᱩ ᱦᱚᱲ ᱠᱚ ᱦᱮᱞᱯᱚᱜ ᱠᱟᱱ ᱛᱟᱦᱮᱸᱜᱼᱟ, ᱟᱨ ᱵᱟᱝ ᱟᱹᱛᱩ ᱨᱮᱱ ᱦᱚᱲ ᱠᱚ ᱤᱫᱤᱭᱮᱫ ᱛᱟᱦᱮᱸᱜᱼᱟ, ᱟᱹᱛᱩ ᱨᱮᱱ ᱦᱚᱲ ᱠᱚ ᱤᱫᱤᱭᱮᱫ ᱛᱟᱦᱮᱸᱜ, ᱤᱧᱟᱹᱜ ᱦᱚᱸᱛᱚ ᱡᱤᱣᱤ ᱢᱮᱱᱟᱜ ᱠᱟᱜᱼᱟ, ᱤᱧ ᱦᱚᱸᱛᱚ ᱢᱤᱫᱴᱮᱱ ᱯᱩᱭᱥᱟᱹ ᱤᱱᱠᱚᱢ ᱥᱟᱱᱟᱧ ᱠᱟᱱᱟ, ᱤᱧ ᱦᱚᱸᱛᱚ ᱡᱟᱦᱟᱸ ᱛᱤᱥ ᱡᱟᱦᱟᱱᱟᱜ ᱪᱤᱠᱟᱹ ᱥᱟᱱᱟᱧ ᱠᱟᱱᱟ᱾ ᱛᱚ ᱤᱧ ᱡᱩᱫᱤ ᱯᱩᱭᱥᱟᱹ ᱜᱮ ᱵᱟᱹᱧ ᱧᱟᱢᱟ, 1500 ᱛᱮᱫᱚ ᱪᱤᱠᱟᱹᱛᱤᱧ ᱪᱚᱲᱟᱜᱼᱟ ᱢᱤᱫ ᱪᱟᱸᱫᱚ ᱫᱚ? 15,000 ᱛᱮᱫᱚᱧ ᱪᱚᱲᱟᱣ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱵᱟᱡᱟᱨ ᱨᱮᱜᱮᱧ ᱠᱷᱩᱞᱟᱹᱭᱟ ᱫᱚᱠᱟᱱ᱾ ᱚᱱᱠᱟ ᱜᱮ ᱞᱚᱵᱚ ᱦᱟᱸᱥᱫᱟ ᱥᱟᱞᱟᱜ ᱫᱚ ᱚᱱᱠᱟ ᱜᱮ ᱦᱩᱭ ᱟᱠᱟᱱᱟ᱾ ᱩᱱᱤ ᱧᱮᱞ ᱠᱮᱜᱼᱟᱭ ᱱᱚᱣᱟ ᱨᱮ ᱱᱚᱝᱠᱟ ᱠᱚ ᱧᱮᱞᱮᱜᱼᱟ, ᱩᱱᱤ ᱩᱲᱤᱭᱟᱹᱭ ᱴᱨᱟᱭ ᱠᱮᱜᱼᱟᱭ ᱡᱚᱠᱷᱚᱱ, ᱟᱨ ᱠᱟᱹᱡ ᱠᱟᱥᱴᱚᱢᱟᱨ ᱧᱟᱢ ᱵᱟᱠᱷᱨᱟ ᱩᱲᱤᱭᱟᱹ ᱛᱮ ᱡᱚᱠᱷᱚᱱᱮ ᱴᱨᱟᱭ ᱠᱮᱜᱼᱟ, ᱚᱱᱟ ᱠᱚ ᱧᱮᱞ ᱠᱮᱜᱼᱟ, ᱥᱚᱠᱛᱚ ᱠᱚ ᱧᱮᱞ ᱠᱮᱜᱼᱟ, ᱟᱨ ᱟᱹᱰᱤ ᱜᱟᱱᱮ ᱦᱟᱭᱞᱟᱭᱤᱴ ᱮᱱᱟ᱾ ᱪᱮᱫᱟᱜ ᱥᱮ ᱩᱲᱤᱥᱥᱟ ᱨᱮᱱ ᱦᱚᱲ ᱫᱚ ᱚᱱᱠᱟ ᱫᱚ ᱯᱷᱚᱨᱮᱱ ᱪᱟᱞᱟᱣ ᱠᱟᱛᱮᱫ ᱫᱚ, ᱵᱟᱦᱨᱮ ᱪᱟᱞᱟᱣ ᱠᱟᱛᱮᱫ ᱵᱞᱚᱜᱤᱝ ᱠᱚᱫᱚ ᱵᱟᱠᱚ ᱠᱚᱨᱟᱣ ᱠᱟᱜᱼᱟ, ᱢᱮᱱᱠᱷᱟᱱ ᱦᱤᱱᱫᱤ ᱜᱤᱫᱽᱨᱟᱹ ᱠᱚᱫᱚ ᱢᱮᱱᱟᱜ ᱠᱚᱣᱟ᱾ ᱚᱱᱟ ᱠᱷᱟᱹᱛᱤᱨ ᱦᱤᱱᱫᱤ ᱪᱮᱱᱮᱞ ᱦᱚᱸᱭ ᱠᱷᱩᱞᱟᱹᱣ ᱞᱮᱜᱼᱟ, ᱚᱱᱟ ᱫᱚ ᱚᱱᱠᱟ ᱵᱟᱠᱚ ᱧᱮᱞ ᱞᱮᱜᱼᱟ᱾ ᱩᱲᱤᱭᱟᱹ ᱛᱮᱫᱚ ᱵᱟᱹᱲᱛᱤ ᱠᱚ ᱧᱮᱞ ᱠᱮᱜᱼᱟ, ᱩᱱᱤ ᱚᱱᱟᱨᱮ ᱵᱷᱟᱹᱜᱤ ᱯᱩᱭᱥᱟᱹᱭ ᱧᱟᱢ ᱠᱮᱜᱼᱟ᱾ ᱚᱱᱟ ᱠᱷᱟᱹᱛᱤᱨ ᱥᱟᱱᱛᱟᱲ ᱨᱮ ᱱᱤᱛᱚᱜ ᱮ ᱠᱟᱹᱴᱤᱡ ᱮ ᱠᱚᱢ ᱧᱚᱜ ᱠᱟᱜᱼᱟᱭ, ᱵᱚᱱᱫ ᱫᱚ ᱵᱟᱭ ᱵᱚᱱᱫ ᱠᱟᱜᱼᱟᱭ, ᱠᱚᱢ ᱠᱟᱜᱼᱟᱭ, ᱵᱷᱤᱰᱤᱭᱳ ᱟᱯᱞᱳᱰ ᱮ ᱠᱚᱢ ᱠᱟᱜᱼᱟᱭ, ᱱᱚᱣᱟ ᱨᱮ ᱵᱟᱹᱲᱛᱤ ᱟᱯᱞᱳᱰ ᱮᱜᱼᱟᱭ᱾ ᱯᱩᱭᱥᱟᱹ ᱨᱮᱱᱟᱜ ᱵᱮᱯᱟᱨ ᱠᱟᱱᱟ, ᱤᱭᱩᱴᱩᱵᱽ ᱫᱚ ᱢᱤᱫᱴᱟᱝ ᱯᱩᱭᱥᱟᱹ ᱵᱟᱠᱥᱚ ᱠᱟᱱᱟ, ᱤᱭᱩᱴᱩᱵᱽ ᱫᱚ ᱯᱩᱭᱥᱟᱹ ᱵᱟᱠᱥᱚ ᱠᱟᱱᱟ᱾ ᱟᱹᱰᱤᱜᱟᱱ ᱦᱚᱲ ᱵᱚᱱ ᱦᱤᱡᱩᱜ ᱠᱟᱱᱟ, ᱛᱚ ᱤᱭᱩᱴᱩᱵᱽ ᱛᱤᱥ ᱵᱚᱱᱫᱚᱜᱼᱟ ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱯᱩᱭᱥᱟᱹ ᱵᱟᱠᱥᱚ ᱠᱚ ᱮᱢ ᱠᱟᱜ ᱵᱚᱱ ᱨᱮ ᱯᱩᱭᱥᱟᱹ ᱦᱟᱛᱟᱣ ᱡᱚᱝᱟᱜ ᱯᱮ, ᱵᱷᱤᱰᱤᱭᱳ ᱟᱲᱟᱜ ᱯᱮ ᱟᱨ ᱯᱩᱭᱥᱟᱹ ᱦᱟᱛᱟᱣ ᱡᱚᱝᱟᱜ ᱯᱮ, ᱵᱷᱤᱰᱤᱭᱳ ᱟᱲᱟᱜ ᱯᱮ, ᱯᱩᱭᱥᱟᱹ ᱦᱟᱛᱟᱣ ᱡᱚᱝᱟᱜ ᱯᱮ᱾ ᱛᱤᱥᱚᱜ ᱵᱚᱱᱫᱚᱜᱼᱟ ᱜᱮᱨᱮᱱᱴᱤ ᱵᱟᱹᱱᱩᱜᱼᱟ᱾ ᱚᱱᱟ ᱫᱚ ᱡᱟᱦᱟᱱ ᱞᱮᱝᱜᱩᱭᱮᱡᱽ ᱛᱮᱜᱮ ᱦᱩᱭ ᱠᱚᱜ᱾ ᱟᱫᱚ ᱱᱚᱰᱮ ᱟᱹᱰᱤᱜᱟᱱ ᱦᱚᱲ ᱫᱚ ᱠᱚᱱᱴᱨᱳᱵᱷᱟᱨᱥᱤ ᱠᱚ ᱨᱟᱠᱟᱵᱮᱜᱼᱟ, ᱞᱟᱹᱭᱮᱫᱼᱟ ᱠᱚ ᱵᱟᱝᱟ ᱩᱱᱤ ᱫᱚ ᱦᱟᱸᱰᱮ ᱠᱷᱚᱡ ᱱᱟᱸᱰᱮ᱾ ᱟᱨᱮ ᱴᱟᱠᱟ ᱨᱮᱱᱟᱜ ᱵᱮᱯᱟᱨ ᱠᱟᱱᱟ, ᱟᱯᱟᱱ ᱟᱹᱯᱤᱱ ᱵᱮᱯᱟᱨ ᱜᱮ᱾ ᱟᱵᱚ ᱛᱚ ᱡᱟᱦᱟᱸ ᱨᱮ ᱢᱤᱫᱴᱟᱝ ᱫᱚᱛᱚ ᱵᱚᱱ ᱠᱤᱨᱤᱧᱮᱫ ᱠᱟᱱ, ᱦᱟᱸᱰᱮ ᱡᱩᱫᱤ 100 ᱴᱟᱠᱟ, ᱱᱟᱸᱰᱮ ᱡᱩᱫᱤ 10 ᱴᱟᱠᱟ ᱠᱚᱢᱛᱮ ᱧᱟᱢᱚᱜ ᱠᱟᱱᱟ, ᱱᱟᱸᱰᱮ ᱠᱷᱚᱡ ᱵᱚᱱ ᱦᱟᱛᱟᱣᱮᱫᱼᱟ᱾ ᱪᱮᱫᱟᱜ ᱦᱟᱸᱰᱮ ᱠᱷᱚᱡ ᱵᱟᱢ ᱦᱟᱛᱟᱣ ᱞᱮᱫᱼᱟ? ᱦᱟᱹᱱᱤ ᱢᱟ ᱥᱟᱱᱛᱟᱲ ᱫᱚᱠᱟᱱ ᱠᱟᱱᱟᱭ᱾ ᱥᱟᱱᱛᱟᱲ ᱫᱚᱠᱟᱱ ᱦᱩᱭ ᱠᱟᱛᱮ ᱡᱩᱫᱤ ᱩᱱᱤ 200 ᱴᱟᱠᱟᱭ ᱫᱟᱢᱟᱜ ᱠᱟᱱᱟᱭ, ᱪᱷᱟᱹᱛᱤᱠ ᱫᱚᱠᱟᱱ ᱦᱩᱭ ᱠᱟᱛᱮ ᱡᱩᱫᱤ 150 ᱴᱟᱠᱟᱭ ᱫᱟᱢᱟᱜ ᱠᱟᱱᱟᱭ, ᱛᱚᱵᱮ ᱫᱚ 150 ᱴᱟᱠᱟ ᱴᱷᱮᱡ ᱵᱚᱱ ᱦᱟᱛᱟᱣᱟ ᱟᱵᱚ ᱫᱚ᱾ ᱛᱚ ᱱᱚᱸᱰᱮ ᱫᱚ ᱪᱷᱟᱹᱛᱤᱠ ᱥᱟᱱᱛᱟᱲ ᱥᱟᱞᱟᱜ ᱫᱚ ᱥᱚᱢᱯᱚᱨᱠᱚ ᱵᱟᱹᱱᱩᱜ, ᱱᱚᱸᱰᱮ ᱫᱚ ᱵᱮᱯᱟᱨ ᱥᱟᱞᱟᱜ ᱥᱚᱢᱯᱚᱨᱠ ᱠᱟᱱᱟ᱾ ᱟᱨ ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ, ᱟᱨ ᱚᱱᱟ ᱠᱟᱛᱷᱟ ᱫᱚ ᱦᱩᱭᱩᱜ ᱠᱟᱱᱟ ᱵᱟᱹᱭᱨᱤ᱾ ᱱᱚᱣᱟ ᱥᱟᱶᱛᱟ ᱨᱮ ᱟᱵᱚ ᱵᱟᱹᱭᱨᱤ ᱛᱤᱱᱟᱹᱜ ᱢᱮᱱᱟᱜ ᱵᱚᱱᱟ? ᱵᱟᱹᱭᱨᱤ ᱢᱮᱱᱟᱜ ᱵᱚᱱᱟ, ᱡᱷᱚᱛᱚ ᱦᱚᱲ ᱨᱮᱱ ᱜᱮ ᱵᱟᱹᱭᱨᱤ ᱫᱚ ᱢᱮᱱᱟᱜ ᱠᱚᱣᱟ᱾ ᱤᱧ ᱨᱮᱱ ᱦᱚᱸ ᱢᱮᱱᱟᱜ ᱠᱚᱣᱟ, ᱡᱟᱦᱟᱸᱭ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱠᱚᱣᱟ, ᱡᱷᱚᱛᱚ ᱦᱚᱲ ᱨᱮᱱ ᱵᱟᱹᱭᱨᱤ ᱫᱚ ᱢᱮᱱᱟᱜ ᱠᱚᱣᱟ᱾ ᱟᱨ ᱵᱟᱹᱭᱨᱤ ᱫᱚ ᱩᱱᱠᱩ ᱠᱟᱱᱟ ᱠᱚ, ᱡᱟᱦᱟᱸᱭ ᱵᱟᱹᱲᱤᱡ ᱠᱚ ᱠᱚᱢᱮᱱᱴᱟ, ᱩᱱᱠᱩ ᱫᱚ ᱦᱟᱸᱜ ᱵᱟᱹᱭᱨᱤ ᱠᱟᱱᱟ ᱠᱚ᱾ ᱪᱮᱫᱟᱜ ᱵᱟᱹᱭᱨᱤ ᱫᱩᱧ ᱞᱟᱹᱭᱮᱜᱼᱟ? ᱪᱮᱫᱟᱜ ᱥᱮ ᱩᱱᱠᱩ ᱫᱚ ᱩᱱᱤ ᱦᱚᱲᱟᱜ ᱵᱷᱤᱰᱤᱭᱳ ᱫᱚ ᱦᱟᱸᱜ ᱵᱟᱝ ᱠᱚ ᱠᱩᱥᱤᱭᱟᱜ ᱠᱟᱱᱟ᱾ ᱩᱱᱤ ᱦᱚᱲᱟᱜ ᱵᱷᱤᱰᱤᱭᱳ ᱫᱚ ᱵᱟᱝ ᱠᱚ ᱠᱩᱥᱤᱭᱟᱜ ᱠᱟᱱᱟ᱾ ᱟᱹᱰᱤᱜᱟᱱ ᱠᱟᱨᱚᱱ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱟᱡᱟᱜ ᱯᱷᱮᱥ ᱵᱟᱠᱚ ᱠᱩᱥᱤᱭᱟᱜᱼᱟ, ᱦᱩᱭ ᱫᱟᱲᱮᱭᱟᱜᱼᱟ ᱟᱡᱟᱜ ᱨᱚᱲ ᱵᱟᱠᱚ ᱠᱩᱥᱤᱭᱟᱜᱼᱟ, ᱦᱩᱭ ᱫᱟᱲᱮᱭᱟᱜᱼᱟ ᱩᱱᱤ ᱡᱮ ᱴᱟᱠᱟᱭ ᱤᱱᱠᱚᱢᱮᱜᱼᱟᱭ ᱚᱱᱟ ᱵᱟᱠᱚ ᱠᱩᱥᱤᱭᱟᱜ ᱠᱟᱱᱟ, ᱦᱩᱭ ᱫᱟᱲᱮᱭᱟᱜᱼᱟ ᱟᱡᱟᱜ ᱰᱮᱵᱷᱞᱚᱯ, ᱩᱱᱤ ᱡᱮ ᱰᱮᱵᱷᱞᱚᱯᱮᱜᱼᱟᱭ ᱚᱱᱟ ᱵᱟᱠᱚ ᱠᱩᱥᱤᱭᱟᱜ ᱠᱟᱱᱟ, ᱟᱠᱚ ᱵᱟᱠᱚ ᱠᱚᱨᱟᱣ ᱫᱟᱲᱮ ᱠᱟᱣᱜᱼᱟ, ᱚᱱᱠᱟ ᱦᱩᱭ ᱫᱟᱲᱮᱭᱟᱜᱼᱟ, ᱟᱹᱰᱤᱜᱟᱱ ᱨᱤᱡᱮᱱ ᱦᱩᱭ ᱫᱟᱲᱮᱭᱟᱜᱼᱟ, ᱚᱱᱟ ᱤᱫᱤ ᱠᱟᱛᱮᱫ ᱵᱟᱝ ᱠᱚ ᱠᱩᱥᱤᱭᱟᱜᱼᱟ᱾ ᱵᱟᱹᱭᱨᱤ ᱫᱚ ᱡᱷᱚᱛᱚ ᱦᱚᱲ ᱨᱮᱱ ᱜᱮ ᱢᱮᱱᱟᱜ ᱵᱚᱱᱟ᱾ ᱟᱹᱛᱩ ᱫᱤᱥᱚᱢ ᱨᱮ ᱡᱟᱦᱟᱸᱭᱟᱜ ᱤᱭᱩᱴᱩᱵᱽ ᱪᱮᱱᱮᱞ ᱜᱮ ᱵᱟᱹᱱᱩᱜᱼᱟ, ᱩᱱᱤ ᱨᱮᱱ ᱦᱚᱸ ᱵᱟᱹᱭᱨᱤ ᱢᱮᱱᱟᱜ ᱠᱚᱣᱟ᱾ ᱡᱟᱦᱟᱸ ᱛᱤᱥ ᱦᱟᱺᱰᱤ ᱯᱟᱹᱨᱣᱟᱹ ᱧᱩ ᱠᱟᱛᱮᱫ ᱛᱟᱯᱟᱢ ᱠᱟᱱᱟᱭ ᱥᱩᱨ ᱦᱚᱲ ᱥᱟᱞᱟᱜ, ᱠᱤ ᱟᱯᱮ ᱰᱟᱹᱝᱨᱤ ᱤᱫᱤ ᱠᱟᱛᱮᱫ ᱛᱟᱯᱟᱢ ᱠᱟᱱᱟᱭ, ᱠᱤ ᱵᱟᱹᱫᱽ ᱵᱟᱹᱭᱦᱟᱹᱲ ᱤᱫᱤ ᱠᱟᱛᱮᱫ ᱛᱟᱯᱟᱢ ᱠᱟᱱᱟᱭ, ᱟᱨ ᱵᱟᱝ ᱡᱟᱦᱟᱱᱟᱜ ᱠᱟᱨᱚᱱ ᱤᱫᱤ ᱠᱟᱛᱮᱫ ᱜᱮ ᱛᱟᱯᱟᱢ ᱢᱟ ᱢᱤᱫ ᱫᱤᱱ ᱦᱤᱞᱳᱜ ᱦᱩᱭᱩᱜ ᱠᱟᱱ ᱜᱮᱭᱟ, ᱠᱷᱟᱹᱯᱟᱹᱨᱤ ᱦᱩᱭᱩᱜ ᱠᱟᱱ ᱜᱮᱭᱟ, ᱫᱚᱠᱟᱱ ᱵᱟᱡᱟᱨ ᱨᱮᱦᱚᱸ ᱠᱷᱟᱹᱯᱟᱹᱨᱤ ᱦᱩᱭᱩᱜ ᱠᱟᱱ ᱜᱮᱭᱟ᱾ ᱛᱚ ᱩᱱᱠᱩ ᱫᱚ ᱦᱟᱸᱜ ᱩᱱᱤ ᱫᱚᱠᱚ ᱨᱟᱹᱜᱤᱭᱟᱭ ᱠᱟᱱᱟ, ᱡᱮ ᱡᱟᱦᱟᱸ ᱛᱤᱥ ᱦᱚᱸ ᱦᱟᱸᱜ ᱟᱜᱟᱢ ᱫᱤᱱ ᱠᱤᱪᱷᱩ ᱫᱤᱱ ᱫᱚ ᱦᱟᱸᱜ ᱵᱟᱠᱚ ᱨᱚᱲᱟ, ᱛᱤᱱ ᱵᱷᱳᱨ ᱚᱱᱟ ᱵᱟᱠᱚ ᱦᱤᱲᱤᱧ ᱠᱟᱜᱼᱟ ᱩᱱ ᱵᱷᱳᱨ ᱫᱚ ᱩᱱᱤ ᱥᱟᱞᱟᱜ ᱫᱚ ᱵᱟᱠᱚ ᱨᱚᱲᱟ᱾ ᱛᱚ ᱩᱱᱤ ᱵᱟᱠᱷᱨᱟ ᱫᱚ ᱩᱱᱠᱩ ᱵᱟᱹᱭᱨᱤ ᱠᱚ ᱦᱩᱭᱱᱟ᱾ ᱚᱱᱠᱟᱜᱮ ᱤᱭᱩᱴᱩᱵᱽ ᱨᱮᱱ ᱦᱚᱸ ᱟᱞᱮ ᱨᱮᱱ ᱦᱚᱸ ᱵᱟᱹᱭᱨᱤ ᱢᱮᱱᱟᱜ ᱠᱚᱣᱟ, ᱡᱟᱦᱟᱸᱭ ᱠᱚ ᱟᱞᱮᱭᱟᱜ ᱵᱷᱤᱰᱤᱭᱳ ᱵᱟᱝ ᱠᱚ ᱠᱩᱥᱤᱭᱟᱜᱼᱟ ᱩᱱᱠᱩ ᱫᱚ ᱦᱟᱱᱟ ᱱᱟᱣᱟ ᱠᱚ ᱢᱮᱛᱟ ᱞᱮᱭᱟ᱾ ᱛᱚ ᱚᱱᱟ ᱠᱚ ᱥᱟᱦᱟᱣ ᱠᱟᱛᱮ ᱟᱞᱮ ᱫᱚᱞᱮ ᱠᱟᱹᱢᱤᱭᱮᱫᱼᱟ᱾ ᱚᱱᱠᱟᱜᱮ ᱞᱚᱵᱚ ᱦᱟᱸᱥᱫᱟ ᱨᱮᱱ ᱡᱩᱫᱤ ᱯᱷᱚᱞᱳᱣᱟᱨᱥ ᱦᱮᱱᱟᱜ ᱠᱚᱣᱟ 4 ᱞᱟᱠᱷ, 5 ᱞᱟᱠᱷ, 1 ᱢᱤᱞᱤᱭᱚᱱ, ᱡᱟᱦᱟᱸ ᱛᱤᱱᱟᱹᱜ ᱜᱮ, 1 ᱵᱤᱞᱤᱭᱚᱱ ᱦᱚᱸᱠᱚ ᱛᱟᱦᱮᱱ ᱨᱮᱦᱚᱸ, ᱡᱩᱫᱤ ᱟᱡ ᱨᱮᱱ ᱩᱱᱟᱹᱜ ᱰᱷᱮᱨ ᱢᱤᱞᱤᱭᱚᱱ, ᱩᱱᱟᱹᱜ ᱰᱷᱮᱨ ᱯᱷᱚᱞᱳᱣᱟᱨᱥ ᱛᱟᱦᱮᱸ ᱠᱟᱛᱮᱫ, ᱥᱟᱵᱥᱠᱨᱟᱭᱵᱟᱨ ᱛᱟᱦᱮᱸ ᱠᱟᱛᱮᱫ, ᱢᱚᱬᱮ ᱛᱩᱨᱩᱭ ᱞᱳᱠ ᱡᱩᱫᱤ ᱠᱚ ᱨᱳᱥᱴᱤᱝᱮᱜᱼᱟ ᱟᱡᱟᱜ ᱵᱷᱤᱰᱤᱭᱳ, ᱟᱨ ᱵᱟᱝ ᱵᱟᱠᱚ ᱠᱩᱥᱤᱭᱟᱜ ᱠᱟᱱᱟ, ᱵᱟᱹᱲᱤᱡ ᱵᱟᱹᱲᱤᱡ ᱠᱟᱛᱷᱟ ᱠᱚ ᱨᱚᱲᱮᱜᱼᱟ, ᱛᱚᱵᱮ ᱫᱚ ᱪᱮᱫ ᱦᱚᱸ ᱯᱷᱚᱨᱚᱠ ᱫᱚ ᱵᱟᱝᱟ, ᱪᱮᱫ ᱦᱚᱸ ᱯᱷᱚᱨᱚᱠ ᱫᱚ ᱵᱟᱝᱟ᱾ ᱱᱚᱣᱟ ᱫᱚ ᱵᱤᱪᱤᱛᱨᱚ ᱠᱟᱛᱷᱟ ᱫᱚ ᱵᱟᱝ ᱠᱟᱱᱟ᱾ ᱵᱟᱹᱭᱨᱤ ᱫᱚ ᱡᱷᱚᱛᱚ ᱦᱚᱲ ᱨᱮᱱ ᱜᱮᱠᱚ ᱛᱟᱦᱮᱱᱟ, ᱟᱡ ᱨᱮᱱ ᱦᱚᱸ ᱢᱮᱱᱟᱜ ᱠᱚᱣᱟ᱾ ᱟᱨ ᱚᱠᱚᱭ ᱡᱷᱚᱛᱚ ᱦᱚᱲ ᱫᱚ ᱵᱟᱠᱚ ᱥᱟᱯᱳᱨᱴ ᱠᱚᱣᱟ, ᱢᱤᱫᱴᱟᱝ ᱦᱚᱲ ᱫᱚ ᱵᱟᱠᱚ ᱥᱟᱯᱳᱨᱴᱮᱭᱟ, ᱩᱱᱤ ᱫᱚ ᱱᱤᱦᱟᱹᱛᱤ ᱞᱟᱛᱟᱨ ᱥᱮᱫ ᱧᱩᱨ ᱵᱟᱠᱷᱨᱟ ᱠᱚ ᱴᱨᱟᱭᱟ, ᱟᱨ ᱵᱟᱝ ᱩᱱᱠᱩ ᱠᱚ ᱪᱮᱥᱴᱟᱭᱟ ᱤᱧ ᱡᱩᱫᱤ ᱩᱱᱤᱭᱟᱜ ᱱᱤᱭᱩᱡᱽ ᱤᱧ ᱟᱹᱜᱩᱭᱟ ᱟᱨ ᱵᱟᱝ ᱩᱱᱤᱭᱟᱜ ᱠᱟᱛᱷᱟᱧ ᱨᱚᱲ ᱧᱚᱜᱟ, ᱵᱟᱹᱲᱤᱡ ᱤᱧ ᱨᱚᱲ ᱧᱚᱜᱟ, ᱛᱚᱵᱮ ᱫᱚ ᱦᱩᱭᱮᱛᱚ ᱤᱧ ᱠᱟᱹᱴᱤᱡ ᱤᱧ ᱵᱷᱟᱭᱨᱟᱞ ᱧᱚᱜᱚᱜᱼᱟ᱾ ᱚᱱᱟ ᱦᱚᱸ ᱢᱤᱫᱴᱟᱝ ᱥᱠᱤᱢ ᱠᱟᱱᱟ, ᱚᱱᱟ ᱦᱚᱸ ᱢᱤᱫᱴᱟᱝ ᱟᱠᱚᱣᱟᱜ ᱯᱞᱟᱱ ᱠᱟᱱᱟ, ᱦᱩᱭ ᱫᱟᱲᱮᱭᱟᱜᱼᱟ ᱚᱱᱠᱟ ᱦᱚᱸ᱾ ᱟᱠᱚᱣᱟᱜ ᱡᱮᱦᱮᱛᱩ ᱪᱮᱱᱮᱞ ᱦᱩᱰᱤᱧ ᱜᱮᱭᱟ, ᱛᱚ ᱟᱠᱚ ᱡᱩᱫᱤ ᱩᱱᱤᱭᱟᱜ ᱵᱟᱨᱮᱛᱮ, ᱞᱚᱵᱚ ᱦᱟᱸᱥᱫᱟ ᱵᱟᱨᱮᱛᱮ ᱵᱟᱹᱲᱤᱡ ᱵᱟᱹᱲᱤᱡ ᱠᱚ ᱨᱚᱲᱟ, ᱛᱚᱵᱮ ᱫᱚ ᱱᱤᱦᱟᱹᱛᱤ ᱟᱠᱚᱣᱟᱜ ᱪᱮᱱᱮᱞ ᱨᱮ ᱦᱚᱲ ᱠᱚ ᱦᱤᱡᱩᱜᱼᱟ ᱠᱤ ᱪᱮᱫ ᱠᱚ ᱨᱚᱲ ᱠᱟᱜᱼᱟ ᱦᱟᱯᱮ ᱥᱮ᱾ ᱢᱤᱫᱴᱟᱝ ᱯᱳᱥᱴᱟᱨ ᱨᱤᱧ ᱧᱮᱞ ᱞᱮᱜᱼᱟ, ᱩᱲᱤᱭᱟᱹ ᱜᱤᱫᱽᱨᱟᱹ ᱠᱟᱱᱟᱭ, ᱩᱱᱤ ᱚᱞ ᱞᱮᱜᱼᱟᱭ, "ᱞᱚᱵᱚ ᱦᱟᱸᱥᱫᱟ ᱠᱚ ᱢᱟᱰᱚ ᱚᱵᱷᱟᱵᱽ", ᱵᱩᱰᱤᱭᱟᱹ ᱥᱮ ᱴᱟᱺᱜᱤᱭᱟᱹ ᱥᱮ ᱪᱮᱫ ᱛᱟᱨᱮ ᱥᱟᱵ ᱠᱟᱜᱼᱟᱭ ᱯᱟᱹᱪᱷᱞᱟᱹ ᱥᱮᱫ ᱨᱮ, ᱯᱩᱨᱟᱹ ᱵᱚᱦᱚᱜ ᱨᱮ ᱫᱟᱞ ᱯᱚᱥᱟᱜ ᱠᱟᱜ ᱛᱟᱭᱟᱭ, ᱢᱟᱭᱟᱢ ᱯᱷᱤᱪᱠᱟᱹᱨ ᱟᱠᱟᱱᱟ᱾ ᱱᱚᱜᱼᱚᱭ ᱱᱚᱝᱠᱟ ᱛᱷᱚᱢᱵᱽᱱᱮᱞ, ᱢᱟᱱᱮ ᱱᱚᱝᱠᱟ ᱛᱷᱚᱢᱵᱽᱱᱮᱞ ᱢᱟᱱᱮ ᱨᱤᱭᱮᱞ ᱨᱮᱢᱟ ᱵᱟᱢ ᱠᱚᱨᱟᱣ ᱫᱟᱲᱮᱭᱟᱜᱼᱟ, ᱢᱟᱱᱮ ᱱᱚᱜᱼᱚᱭ ᱱᱚᱝᱠᱟ ᱤᱭᱟᱹᱨᱮ ᱮᱰᱤᱴ ᱠᱟᱛᱮᱫ ᱮᱢ ᱵᱮᱱᱟᱣ ᱜᱚᱫ ᱠᱟᱜᱼᱟ᱾ ᱦᱚᱲ ᱤᱱᱟᱹ ᱠᱷᱟᱡ ᱚᱱᱟ ᱛᱷᱚᱢᱵᱽᱱᱮᱞ ᱧᱮᱞ ᱛᱮᱠᱚ ᱦᱤᱡᱩᱜᱼᱟ, "ᱟᱨᱮ ᱫᱟᱞ ᱠᱟᱫᱮᱭᱟᱭ ᱞᱚᱵᱚ ᱦᱟᱸᱥᱫᱟ", ᱧᱮᱞᱟᱭ, ᱧᱮᱞ ᱨᱮᱫᱚ ᱦᱟᱸᱜ ᱟᱫᱚ ᱦᱟᱱᱟ ᱱᱟᱣᱟ ᱪᱮᱫ ᱠᱚ ᱛᱟᱨᱮᱢ ᱨᱚᱲ ᱡᱚᱝᱟᱜ ᱠᱟᱱᱟ᱾ ᱱᱚᱜᱼᱚᱭ ᱱᱚᱝᱠᱟ ᱠᱟᱛᱷᱟ᱾ ᱛᱚ ᱩᱱᱠᱩᱣᱟᱜ ᱫᱚ ᱪᱮᱱᱮᱞ ᱨᱮ ᱥᱟᱵᱥᱠᱨᱟᱭᱵᱟᱨ 10,000, 12,000, 15,000, 30,000, 40,000, 50,000 ᱦᱚᱸᱠᱚ ᱦᱩᱭ ᱦᱚᱪᱚᱱᱚᱜ, ᱢᱮᱱᱠᱷᱟᱱ ᱞᱟᱠᱷ ᱠᱚᱫᱚ ᱵᱟᱠᱚ ᱥᱮᱴᱮᱨ ᱠᱟᱜᱼᱟ᱾ ᱡᱟᱦᱟᱸ ᱯᱷᱚᱞ ᱨᱮ ᱦᱚᱲ ᱪᱮᱫ ᱠᱚ ᱵᱷᱟᱹᱵᱤᱭᱟ, ᱪᱮᱫ ᱛᱟᱨ ᱞᱚᱵᱚ ᱦᱟᱸᱥᱫᱟ ᱠᱚ ᱢᱮᱱ ᱠᱟᱣᱫᱮᱭᱟ, ᱟᱫᱚ ᱩᱱᱤᱭᱟᱜ ᱪᱮᱱᱮᱞ ᱠᱚ ᱧᱮᱞᱟ᱾ ᱚᱱᱮ ᱚᱱᱠᱟ ᱵᱷᱟᱹᱵᱤ ᱠᱟᱛᱮᱫ ᱦᱚᱸ ᱟᱹᱰᱤᱜᱟᱱ ᱪᱮᱱᱮᱞ ᱚᱱᱚᱨ ᱫᱚ ᱞᱚᱵᱚ ᱦᱟᱸᱥᱫᱟ ᱟᱜ ᱠᱟᱛᱷᱟ ᱠᱚ ᱨᱚᱲ ᱜᱮᱭᱟ, ᱵᱟᱹᱲᱤᱡ ᱠᱚ ᱨᱚᱲᱟ, ᱵᱮᱥᱟᱜ ᱫᱚ ᱵᱟᱝᱟ, ᱵᱟᱹᱲᱤᱡ ᱠᱚ ᱨᱚᱲᱟ᱾ ᱛᱚ ᱵᱟᱹᱲᱤᱡ ᱨᱚᱲ ᱞᱮᱠᱷᱟᱱ ᱜᱮ ᱦᱚᱲ ᱤᱱᱟᱹ ᱠᱷᱟᱡ ᱟᱠᱚ ᱠᱚ ᱴᱷᱤᱠᱟᱹ ᱧᱚᱜ ᱠᱚᱣᱟ, ᱚᱱᱟ ᱵᱷᱟᱹᱵᱤ ᱠᱟᱛᱮᱫ ᱠᱚ ᱦᱤᱡᱩᱜ ᱜᱮᱭᱟ᱾ ᱟᱵᱚ ᱡᱟᱦᱟᱸ ᱞᱮᱠᱟ ᱱᱚᱨᱮᱱᱫᱨᱚ ᱢᱳᱫᱤ, ᱱᱚᱨᱮᱱᱫᱨᱚ ᱢᱳᱫᱤ ᱟᱵᱚᱭᱤᱡ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱠᱟᱱᱟᱭ, ᱩᱱᱤ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱠᱟᱱᱟᱭ, ᱪᱮ ᱩᱱᱤ ᱨᱮᱱ ᱵᱤᱨᱳᱫᱷᱤ ᱫᱚᱞ ᱵᱟᱹᱱᱩᱜ ᱠᱚᱣᱟ? ᱵᱤᱨᱳᱫᱷᱤ ᱫᱚᱞ ᱠᱚ ᱯᱮᱨᱮᱡ ᱟᱠᱟᱱᱟ᱾ ᱫᱤᱱ ᱦᱤᱞᱳᱜ ᱜᱮ ᱦᱟᱸᱜ ᱩᱱᱤ ᱠᱚ ᱦᱟᱱᱟ ᱱᱟᱣᱟ ᱠᱟᱛᱷᱟ ᱠᱚ ᱢᱮᱛᱟᱭ ᱠᱟᱱᱟ, ᱢᱮᱱᱠᱷᱟᱱ ᱩᱱᱤ ᱟᱡᱟᱜ ᱠᱟᱹᱢᱤ ᱨᱮ ᱵᱮᱥᱛᱚ, ᱟᱡᱟᱜ ᱠᱟᱹᱢᱤ ᱟᱡ ᱮ ᱠᱚᱨᱟᱣᱮᱫᱼᱟᱭ, ᱥᱮ ᱱᱩᱠᱩᱣᱟᱜ ᱠᱟᱛᱷᱟ ᱤᱫᱤ ᱠᱟᱛᱮ ᱩᱱᱤ ᱫᱩᱲᱩᱵ ᱫᱚᱦᱚᱜ ᱠᱟᱱᱟᱭ? ᱵᱟᱭ ᱫᱩᱲᱩᱵ ᱫᱚᱦᱚᱜ ᱠᱟᱱᱟ᱾ ᱟᱨ ᱢᱤᱫᱴᱟᱝ ᱠᱟᱛᱷᱟ, ᱡᱟᱦᱟᱸᱭ ᱠᱚ ᱟᱵᱚ ᱤᱭᱩᱴᱩᱵᱽ ᱨᱮ ᱞᱚᱵᱚ ᱦᱟᱸᱥᱫᱟᱜ ᱵᱷᱤᱰᱤᱭᱳ ᱵᱟᱵᱚᱱ ᱠᱩᱥᱤᱭᱟᱜ ᱠᱟᱱᱟ, ᱚᱱᱟ ᱠᱟᱛᱷᱟ ᱜᱤᱧ ᱞᱟᱹᱭᱟ, ᱱᱩᱠᱩ ᱟᱵᱚ ᱡᱮ ᱨᱟᱡᱽᱱᱮᱛᱟ ᱵᱚᱱ ᱠᱩᱥᱤᱭᱟᱠᱚ ᱠᱟᱱᱛᱮ ᱡᱚᱛᱚ ᱦᱚᱲ ᱵᱟᱵᱚᱱ ᱠᱩᱥᱤᱭᱟᱠᱚ ᱠᱟᱱᱟ᱾ ᱩᱠᱩᱨ ᱱᱚᱨᱮᱱᱫᱨᱚ ᱢᱳᱫᱤ ᱵᱟᱨᱮ ᱛᱮᱢᱟ ᱢᱤᱫ ᱫᱤᱱ ᱦᱚᱸ ᱚᱠᱚᱭ ᱦᱚᱸ ᱦᱟᱱᱟ ᱱᱟᱣᱟ ᱠᱟᱛᱷᱟ ᱵᱟᱵᱚᱱ ᱞᱟᱹᱭ ᱠᱟᱜᱼᱟ᱾ ᱯᱮᱴᱨᱳᱞ ᱫᱟᱢ ᱩᱱᱟᱹᱜ ᱮ ᱰᱷᱮᱨ ᱠᱮᱜᱼᱟᱭ, ᱜᱮᱥ ᱥᱤᱞᱤᱱᱰᱟᱨ ᱫᱟᱢ ᱩᱱᱟᱹᱜ ᱮ ᱰᱷᱮᱨ ᱠᱮᱜᱼᱟᱭ, ᱯᱚᱨᱤᱵᱟᱨ ᱨᱮᱴ ᱠᱚ, ᱵᱤᱞᱟᱹᱛᱤ ᱵᱮᱸᱜᱟᱲ ᱨᱮᱴ ᱠᱚ ᱩᱱᱟᱹᱜ ᱮ ᱰᱷᱮᱨ ᱠᱮᱜᱼᱟᱭ ᱛᱟᱞᱟᱨᱮ, ᱩᱠᱩᱨ ᱩᱱᱤ ᱢᱟ ᱪᱮᱫ ᱦᱚᱸ ᱦᱟᱱᱟ ᱱᱟᱣᱟ ᱠᱟᱛᱷᱟ ᱵᱟᱵᱚᱱ ᱞᱟᱹᱭ ᱟᱫᱮᱭᱟ᱾ ᱵᱮᱥ ᱜᱮᱛᱚ, ᱩᱱᱤ ᱢᱟ ᱵᱮᱥ ᱜᱮ᱾ ᱢᱮᱱᱠᱷᱟᱱ ᱞᱚᱵᱚ ᱦᱟᱸᱥᱫᱟ ᱟᱵᱚ ᱥᱟᱫᱷᱟᱨᱚᱱ ᱦᱚᱲ ᱦᱩᱭ ᱠᱟᱛᱮ ᱢᱤᱫᱴᱮᱱ ᱤᱭᱩᱴᱩᱵᱟᱨ ᱴᱟᱠᱟ ᱯᱩᱭᱥᱟᱹ ᱤᱱᱠᱚᱢ ᱵᱟᱠᱷᱨᱟ, ᱟᱡᱟᱜ ᱞᱟᱡ ᱟᱹᱥᱩᱞ ᱵᱟᱠᱷᱨᱟ ᱵᱟᱦᱨᱮ ᱫᱤᱥᱚᱢᱮ ᱪᱟᱞᱟᱣ ᱟᱠᱟᱱᱟᱭ, ᱡᱚᱠᱷᱚᱱ ᱚᱸᱰᱮ ᱧᱮᱞᱮᱫᱼᱟᱭ, ᱤᱧ ᱵᱷᱤᱰᱤᱭᱳᱧ ᱟᱲᱟᱜᱮᱫ ᱠᱷᱟᱱ ᱦᱚᱲ ᱠᱚ ᱧᱮᱞᱮᱫᱼᱟ, ᱩᱱᱤ ᱫᱚ ᱦᱟᱸᱜ ᱫᱩᱱᱤᱭᱟᱹ ᱠᱟᱛᱷᱟ ᱵᱚᱱ ᱢᱮᱛᱟᱭ ᱠᱟᱱᱟ, ᱦᱟᱱᱠᱟ ᱠᱮᱜᱼᱟᱭ, ᱱᱷᱟᱝᱠᱟ ᱠᱮᱜᱼᱟᱭ, ᱫᱩᱱᱤᱭᱟᱹ ᱠᱮᱜᱼᱟᱭ᱾ ᱛᱚ ᱱᱚᱜᱼᱚ ᱱᱚᱝᱠᱟ ᱟᱵᱚᱣᱟᱜ ᱩᱭᱦᱟᱹᱨ ᱵᱷᱟᱵᱽᱱᱟ ᱟᱹᱰᱤᱜᱟᱱ ᱞᱟᱛᱟᱨ ᱨᱮ ᱢᱮᱱᱟᱜᱼᱟ᱾ ᱟᱵᱚ ᱚᱠᱟ ᱵᱟᱵᱚᱱ ᱠᱚᱨᱟᱣ ᱫᱟᱲᱮᱭᱟᱜ ᱠᱟᱱᱟ, ᱟᱵᱚ ᱫᱟᱨᱟᱭ ᱡᱟᱦᱟᱸ ᱵᱟᱝ ᱥᱚᱢᱵᱷᱚᱵᱚᱜ ᱠᱟᱱᱟ, ᱚᱸᱰᱮ ᱡᱚᱠᱷᱚᱱ ᱟᱨ ᱢᱤᱫ ᱦᱚᱲᱮ ᱥᱚᱢᱵᱷᱚᱵᱮᱜᱼᱟᱭ, ᱩᱱᱤ ᱟᱫᱚ ᱵᱚᱱ ᱨᱚᱲᱮ ᱠᱟᱱᱟ, "ᱭᱟ, ᱤᱧ ᱦᱚᱧ ᱠᱚᱨᱟᱣ ᱞᱮᱠᱷᱟᱱ ᱜᱟᱱ ᱠᱚᱜᱼᱟ, ᱤᱧ ᱢᱟ ᱚᱱᱟ ᱵᱟᱹᱧ ᱜᱟᱱ ᱫᱟᱲᱮᱭᱟᱜᱼᱟ, ᱦᱟᱯᱮ ᱩᱱᱤᱜᱤᱧ ᱨᱚᱲ ᱞᱮᱜᱮ᱾" ᱱᱚᱜᱼᱚᱭ ᱱᱚᱝᱠᱟᱜ ᱠᱟᱱᱟ ᱠᱟᱛᱷᱟ᱾ ᱛᱚ ᱵᱟᱹᱲᱛᱤ ᱠᱟᱛᱷᱟ ᱵᱟᱹᱧ ᱢᱮᱱᱟ᱾ ᱛᱚ ᱚᱱᱟ ᱠᱷᱟᱹᱛᱤᱨ ᱢᱤᱫ ᱠᱟᱛᱷᱟᱧ ᱞᱟᱹᱭᱟ ᱥᱟᱱᱟᱢ ᱠᱚ, ᱟᱵᱚ ᱦᱚᱸ ᱟᱵᱚ ᱛᱮ ᱠᱤᱪᱷᱩ ᱠᱚᱨᱟᱣ ᱞᱮᱠᱷᱟᱱ ᱫᱚ ᱱᱟᱯᱟᱭ ᱠᱚᱜᱼᱟ᱾ ᱟᱵᱚ ᱪᱮᱫ ᱵᱚᱱ ᱫᱟᱲᱮᱭᱟᱜᱼᱟ, ᱟᱵᱚ ᱫᱟᱨᱟᱭ ᱛᱮ ᱪᱮᱫ ᱦᱩᱭ ᱫᱟᱲᱮᱭᱟᱜᱼᱟ, ᱚᱱᱟ ᱵᱚᱱ ᱠᱚᱨᱟᱣ ᱞᱮᱠᱷᱟᱱ ᱱᱟᱯᱟᱭᱚᱜᱼᱟ᱾ ᱮᱴᱟᱜ ᱦᱚᱲᱟᱜ ᱠᱟᱹᱢᱤ ᱪᱮᱛᱟᱱ ᱨᱮ ᱵᱟᱝ ᱯᱷᱳᱠᱟᱥ ᱠᱟᱛᱮᱫ, ᱮᱴᱟᱜ ᱦᱚᱲᱟᱜ ᱠᱟᱹᱢᱤ ᱪᱮᱛᱟᱱ ᱨᱮ ᱵᱟᱝ ᱯᱷᱳᱠᱟᱥ ᱠᱟᱛᱮᱫ, ᱯᱷᱳᱠᱟᱥ ᱟᱵᱚᱱ ᱡᱩᱫᱤ ᱟᱡ ᱵᱮᱥᱟᱜ ᱮ ᱠᱟᱹᱢᱤᱭᱮᱫᱼᱟᱭ, ᱵᱮᱥᱟᱜ ᱠᱟᱹᱢᱤ ᱵᱚᱱ ᱥᱟᱨᱦᱟᱣᱮ ᱠᱟᱱᱟ, ᱚᱱᱟ ᱫᱚ ᱴᱷᱤᱠ ᱜᱮᱭᱟ᱾ ᱢᱮᱱᱠᱷᱟᱱ ᱱᱚᱜᱼᱚᱭ ᱡᱮ ᱵᱮᱥᱟᱜ ᱮ ᱠᱟᱹᱢᱤᱭᱮᱫᱼᱟᱭ, ᱢᱮᱱᱠᱷᱟᱱ ᱚᱱᱟ ᱵᱚᱱ, ᱟᱡ ᱵᱚᱱ ᱪᱤᱠᱟᱹ ᱛᱮᱵᱚᱱ ᱵᱚᱫᱱᱟᱢᱮᱭᱟ, ᱚᱱᱟ ᱵᱟᱠᱷᱨᱟ ᱵᱚᱱ ᱪᱷᱩᱴᱟᱹᱣ ᱟᱠᱟᱱᱟ᱾ ᱟᱨ ᱢᱤᱫ ᱦᱚᱲ ᱵᱟᱠᱷᱨᱟ ᱡᱩᱫᱤ ᱠᱷᱟᱲᱟ ᱵᱚᱱ ᱛᱟᱲᱟᱭᱮᱫᱼᱟ, ᱛᱚᱵᱮ ᱫᱚ ᱚᱱᱟ ᱠᱷᱟᱲᱟ ᱨᱮᱫᱚ ᱢᱤᱫ ᱫᱤᱱ ᱦᱤᱞᱳᱜ ᱟᱵᱚ ᱜᱮᱵᱚᱱ ᱦᱚᱡᱟᱝᱚᱜᱼᱟ, ᱚᱱᱟ ᱫᱚ ᱵᱟᱵᱚᱱ ᱩᱭᱦᱟᱹᱨ ᱠᱟᱜᱼᱟ᱾ ᱛᱚ ᱱᱚᱜᱼᱚᱭ ᱱᱚᱝᱠᱟ ᱠᱟᱛᱷᱟ, ᱟᱵᱚ ᱵᱟᱠᱷᱨᱟ ᱜᱮᱵᱚᱱ ᱩᱭᱦᱟᱹᱨ ᱟᱹᱪᱩᱨ ᱞᱮᱠᱷᱟᱱ ᱟᱵᱚ ᱪᱤᱠᱟᱹ ᱛᱮᱵᱚᱱ ᱠᱮᱴᱮᱡᱚᱜᱼᱟ, ᱟᱵᱚ ᱪᱤᱠᱟᱹᱛᱮ ᱯᱩᱭᱥᱟᱹ ᱵᱚᱱ ᱤᱱᱠᱚᱢᱟ, ᱚᱱᱟ ᱡᱩᱫᱤ ᱵᱚᱱ ᱩᱭᱦᱟᱹᱨ ᱟᱹᱪᱩᱨᱟ, ᱚᱱᱟ ᱵᱟᱠᱷᱨᱟ ᱡᱩᱫᱤ ᱚᱠᱛᱚ ᱵᱚᱱ ᱮᱢᱟ, ᱛᱚᱵᱮ ᱫᱚ ᱱᱟᱯᱟᱭᱚᱜᱼᱟ᱾ ᱤᱧᱟᱹᱜ ᱩᱭᱦᱟᱹᱨ ᱨᱮᱫᱚ ᱱᱟᱯᱟᱭᱚᱜᱼᱟ᱾ ᱦᱚᱲᱟᱜ ᱵᱟᱨᱮᱛᱮ, ᱢᱟᱱᱮ ᱦᱚᱲᱟᱜ ᱥᱟᱠᱥᱮᱥ ᱧᱮᱞ ᱠᱟᱛᱮᱫ, ᱵᱟᱝ ᱡᱚᱞᱚᱱ ᱠᱟᱛᱮᱫ, ᱵᱟᱝ ᱡᱚᱞᱚᱱ ᱠᱟᱛᱮᱫ ᱟᱯᱱᱟᱨᱟᱜ ᱥᱟᱠᱥᱮᱥ ᱯᱟᱹᱪᱷᱞᱟᱹ ᱨᱮ ᱡᱩᱫᱤ ᱵᱚᱱ ᱪᱷᱩᱴᱟᱹᱜᱼᱟ, ᱛᱚᱵᱮ ᱫᱚ ᱚᱱᱟ ᱫᱚ ᱱᱟᱯᱟᱭ ᱠᱚᱜᱼᱟ ᱢᱮᱱᱛᱮ ᱤᱧ ᱵᱷᱟᱹᱵᱤᱭᱮᱫᱼᱟ᱾ ᱟᱨ ᱪᱮᱫ ᱯᱮ ᱵᱷᱟᱹᱵᱤᱭᱮᱫ ᱛᱟᱵᱚᱱᱟ ᱟᱯᱮ? ᱱᱚᱣᱟ ᱠᱚ ᱩᱭᱦᱟᱹᱨ ᱵᱷᱟᱵᱽᱱᱟ ᱠᱟᱛᱮᱫ ᱵᱟᱲᱟᱭ ᱦᱚᱪᱚᱧ ᱯᱮ ᱠᱚᱢᱮᱱᱴ ᱠᱟᱛᱮᱫ᱾ ᱟᱨ ᱱᱚᱣᱟ ᱧᱮᱞ ᱠᱮᱜᱼᱟ ᱥᱮ ᱟᱹᱰᱤᱜᱟᱱ ᱦᱚᱲ ᱟᱹᱰᱤᱜᱟᱱ ᱠᱟᱛᱷᱟ ᱠᱚ ᱞᱟᱹᱭ ᱠᱮᱜᱼᱟ ᱞᱚᱵᱚ ᱦᱟᱸᱥᱫᱟ ᱵᱟᱨᱮᱛᱮ, ᱚᱱᱟ ᱠᱷᱟᱹᱛᱤᱨ ᱵᱮᱥ ᱠᱚ ᱵᱟᱝ ᱵᱩᱡᱷᱟᱹᱣ ᱞᱮᱱ ᱠᱷᱟᱹᱛᱤᱨ ᱟᱫᱚ ᱱᱚᱣᱟ ᱵᱷᱤᱰᱤᱭᱳᱧ ᱵᱮᱱᱟᱣ ᱠᱮᱜᱼᱟ᱾ ᱛᱚ ᱴᱷᱤᱠ ᱜᱮᱭᱟ ᱛᱚᱵᱮ, ᱟᱨ ᱞᱚᱵᱚ ᱦᱟᱸᱥᱫᱟ ᱡᱩᱫᱤ ᱦᱟᱸᱜ ᱮ ᱧᱮᱞᱮᱜᱼᱟᱭ ᱱᱚᱣᱟ ᱵᱷᱤᱰᱤᱭᱳ, ᱢᱤᱫ ᱠᱟᱛᱷᱟᱧ ᱞᱟᱹᱭᱟ, ᱟᱹᱵᱤᱱ ᱫᱚ ᱟᱹᱵᱤᱱᱟᱜ ᱠᱟᱹᱢᱤ ᱨᱮ ᱪᱷᱩᱴᱟᱹᱣ ᱠᱚᱜ ᱵᱤᱱ᱾ ᱦᱚᱲ ᱢᱟ ᱱᱚᱝᱠᱟ ᱢᱟᱠᱚ ᱞᱟᱹᱭ ᱜᱮᱭᱟ, ᱟᱹᱰᱤᱜᱟᱱ ᱠᱚ ᱞᱟᱹᱭᱟ, ᱟᱹᱰᱤᱜᱟᱱ ᱠᱚ ᱞᱟᱹᱭᱟ, ᱦᱟᱹᱱᱤ ᱦᱟᱱᱠᱟ ᱠᱮᱜᱼᱟᱭ, ᱱᱷᱟᱝᱠᱟ ᱠᱮᱜᱼᱟᱭ, ᱪᱮᱫ ᱦᱚᱸ ᱯᱷᱚᱨᱚᱠ ᱵᱟᱝ ᱯᱟᱲᱟᱜᱼᱟ, ᱪᱮᱫ ᱦᱚᱸ ᱯᱷᱚᱨᱚᱠ ᱵᱟᱝ᱾ ᱩᱱᱤ ᱦᱚᱲ ᱜᱮ ᱥᱟᱢᱱᱟ ᱨᱮ ᱡᱚᱠᱷᱚᱱᱮ ᱧᱟᱢ ᱢᱮᱭᱟ, ᱩᱱᱤ ᱜᱮ ᱡᱚᱦᱟᱨ, "ᱞᱚᱵᱚᱫᱟ, ᱛᱤᱥᱮᱢ ᱦᱮᱡ ᱮᱱᱟ? ᱡᱚᱦᱟᱨ ᱜᱮ ᱞᱚᱵᱚᱫᱟ, ᱥᱮᱞᱯᱷᱤ ᱢᱤᱫᱴᱟᱝ", ᱩᱱᱤ ᱜᱮ ᱢᱮᱛᱟᱢᱟᱭ᱾ ᱟᱨ ᱱᱟᱰᱮ ᱫᱚ ᱠᱚᱢᱮᱱᱴ ᱨᱮᱫᱚ ᱩᱱᱤ ᱜᱮ ᱵᱟᱹᱲᱤᱡ ᱵᱟᱹᱲᱤᱡ ᱮ ᱚᱞᱟᱭ᱾ ᱚᱱᱮ ᱚᱱᱠᱟᱱ ᱦᱚᱲ ᱦᱮᱱᱟᱜ ᱠᱟᱜ ᱠᱚᱣᱟ᱾ ᱡᱟᱦᱟᱸᱭ ᱦᱚᱲ ᱠᱚᱢᱮᱱᱴ ᱨᱮ ᱵᱟᱹᱲᱤᱡ ᱵᱟᱹᱲᱤᱡ ᱠᱚ ᱚᱞᱟ, ᱩᱱᱤ ᱦᱚᱲ ᱜᱮ ᱥᱟᱢᱱᱟ ᱨᱮ ᱧᱮᱞ ᱢᱮ ᱠᱷᱟᱱ ᱟᱹᱰᱤ ᱡᱳᱨᱮ ᱡᱚᱦᱟᱨ ᱟᱢᱟᱭ᱾ ᱱᱚᱣᱟ ᱫᱚ ᱵᱮᱥ ᱴᱷᱤᱠᱤᱧ ᱵᱟᱲᱟᱭ ᱠᱟᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾